ᱦᱚᱸᱜᱼᱚᱭ ᱡᱮ ᱫᱤᱥᱚᱢ ᱡᱟᱠ ᱨᱮ ᱥᱟᱶᱛᱟ ᱮᱵᱷᱮᱱᱮ ᱫᱟᱬᱟᱱ ᱠᱟᱱᱟ, ᱵᱮᱝᱜᱚᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ, ᱛᱨᱤᱯᱩᱨᱟ, ᱱᱚᱝᱠᱟᱭ ᱫᱟᱬᱟ ᱟᱠᱟᱜᱼᱟ᱾ ᱢᱮᱱᱠᱷᱟᱱ ᱢᱤᱫᱴᱮᱱ ᱟᱹᱰᱤ ᱢᱟᱨᱟᱝ ᱫᱩᱠ ᱤᱧ ᱵᱩᱡᱷᱟᱹᱣᱮᱜᱼᱟ, ᱱᱚᱣᱟ ᱯᱩᱨᱩᱞᱤᱭᱟᱹ ᱡᱮᱞᱟ ᱨᱮ ᱟᱯᱮ ᱱᱩᱱᱟᱹᱜ ᱜᱟᱱ ᱟᱣᱟᱡᱽ ᱨᱟᱠᱟᱵ ᱯᱮ ᱪᱮᱥᱴᱟᱭᱮᱜᱼᱟ, ᱡᱟᱦᱟᱸ ᱫᱚ ᱤᱧ ᱦᱚᱸ ᱫᱤᱥᱚᱢ ᱦᱚᱲ ᱱᱚᱣᱟᱧ ᱯᱟᱥᱱᱟᱣ ᱟᱠᱚ ᱠᱟᱱᱟ, ᱫᱤᱥᱚᱢ ᱦᱚᱲ ᱴᱷᱮᱱ ᱪᱟᱯᱟᱫ ᱜᱚᱫ ᱠᱟᱜ ᱠᱟᱱᱟ᱾ ᱢᱮᱱᱠᱷᱟᱱ ᱯᱩᱨᱩᱞᱤᱭᱟᱹ ᱦᱤᱡᱩᱜ ᱜᱮᱠᱚ ᱵᱚᱱᱫᱚᱧ ᱠᱟᱱᱟ ᱠᱤᱪᱷᱩ ᱜᱟᱱ ᱟᱵᱚᱨᱮᱱ ᱦᱚᱲ ᱜᱮ᱾ ᱠᱤᱪᱷᱩ ᱜᱟᱱ ᱠᱚ ᱢᱮᱱᱮᱜᱼᱟ, "ᱯᱩᱨᱩᱞᱤᱭᱟᱹ ᱱᱩᱭ ᱫᱚ ᱵᱚᱭᱠᱚᱴ, ᱟᱵᱚ ᱫᱚ ᱵᱟᱵᱚᱱ ᱥᱮᱱ ᱦᱚᱪᱚᱣᱟᱭᱟ᱾" ᱥᱟᱹᱨᱤ ᱜᱮ ᱤᱧ ᱱᱚᱣᱟ ᱤᱫᱤ ᱠᱟᱛᱮᱫ ᱟᱯᱮ ᱪᱮᱫ ᱞᱮᱠᱟᱱ ᱠᱟᱛᱷᱟ ᱯᱮ ᱫᱚᱦᱚ ᱫᱟᱲᱮᱭᱟᱜᱼᱟ, ᱥᱮ ᱥᱟᱹᱨᱤ ᱜᱮ ᱟᱫᱚ ᱱᱚᱛᱮ ᱫᱚ ᱵᱟᱹᱧ ᱦᱤᱡᱩᱜ ᱛᱟᱵᱚᱱᱟ, ᱪᱮᱫ ᱯᱮ ᱞᱟᱹᱭᱟ? ᱫᱩᱱᱤᱭᱟᱨ ᱟᱹᱫᱤᱵᱟᱹᱥᱤ ᱮᱠ ᱦᱳ! ᱫᱩᱱᱤᱭᱟᱨ ᱟᱹᱫᱤᱵᱟᱹᱥᱤ ᱮᱠ ᱦᱳ! ᱞᱟᱹᱭ ᱨᱮᱱᱟᱜ ᱠᱟᱨᱚᱱ ᱫᱚ ᱵᱟᱝ ᱛᱟᱦᱮᱸ ᱠᱟᱱᱟ, ᱢᱮᱱᱠᱷᱟᱱ ᱥᱟᱶᱛᱟ ᱮᱵᱷᱮᱱᱟᱜ ᱫᱩᱠ ᱟᱡ ᱞᱟᱹᱭᱛᱮᱭ ᱵᱚᱲᱦᱮᱭᱮᱱᱟ, ᱠᱟᱨᱚᱱ ᱫᱤᱥᱚᱢ ᱫᱤᱥᱚᱢᱮ ᱫᱟᱬᱟᱱ ᱠᱟᱱᱟ, ᱟᱵᱚ ᱠᱚᱣᱟᱜ ᱠᱟᱛᱷᱟ ᱜᱮ ᱵᱚᱭᱦᱟᱭ ᱥᱚᱫᱚᱨ ᱟᱵᱚᱱ ᱠᱟᱱᱟ᱾ ᱛᱚ ᱱᱚᱰᱮ ᱱᱩᱠᱩ ᱵᱚᱱ ᱠᱟᱹᱴᱤᱡ ᱵᱚᱱ ᱠᱩᱞᱤ ᱠᱚᱣᱟ ᱥᱟᱶᱛᱟ ᱮᱵᱷᱮᱱ ᱯᱟᱦᱴᱟ ᱥᱮᱱ ᱠᱷᱚᱱ᱾ ᱟᱪᱪᱷᱟ, ᱱᱚᱰᱮ ᱡᱟᱦᱟᱸᱭ ᱜᱚᱜᱚ ᱛᱟᱠᱚ ᱢᱮᱱᱟᱜ ᱯᱮ, ᱫᱤᱫᱤ ᱛᱟᱠᱚ ᱢᱮᱱᱟᱜ ᱯᱮ, ᱡᱟᱦᱟᱸ ᱛᱤᱱᱟᱹᱜ ᱵᱚᱭᱦᱟ ᱠᱚ ᱢᱮᱱᱟᱜ ᱯᱮᱭᱟ ᱥᱮ ᱡᱟᱦᱟᱸ ᱛᱤᱱᱟᱹᱜ ᱜᱩᱱᱤ ᱜᱩᱨᱤᱵ ᱠᱚ ᱥᱮ ᱜᱚᱢᱠᱮ ᱠᱚ, ᱥᱟᱹᱨᱤᱜᱮ ᱥᱟᱶᱛᱟ ᱮᱵᱷᱮᱱ ᱫᱩᱠ ᱵᱮᱲᱟ ᱨᱮᱯᱮ ᱦᱚᱦᱚᱣᱟᱭᱟ ᱥᱮ ᱵᱟᱝ? ᱟᱯᱮ ᱠᱚᱣᱟᱜ ᱫᱩᱠ ᱠᱟᱛᱷᱟ ᱦᱚᱦᱚᱭᱟᱯᱮ ᱛᱚ? ᱴᱷᱤᱠ᱾ ᱛᱚ ᱟᱸᱡᱚᱢ ᱥᱟᱸᱜᱮ ᱟᱵᱚᱱ, ᱥᱟᱶᱛᱟ ᱮᱵᱷᱮᱱ ᱫᱚ ᱫᱩᱠ ᱵᱮᱲᱟ ᱨᱮᱭ ᱧᱤᱨ ᱥᱩᱨᱩᱜᱼᱟ, ᱱᱚᱣᱟ ᱜᱮᱛᱟᱭ ᱠᱟᱹᱢᱤ᱾ ᱯᱨᱚᱛᱛᱮᱠᱴᱤ ᱦᱚᱲᱟᱜ ᱫᱩᱣᱟᱹᱨ ᱮ ᱞᱚᱥᱚᱫ ᱛᱟᱠᱚᱣᱟ ᱟᱠᱚᱣᱟᱜ ᱫᱩᱠ ᱠᱟᱛᱷᱟ ᱟᱸᱡᱚᱢ ᱞᱟᱹᱜᱤᱫ᱾ ᱛᱚ ᱟᱸᱡᱚᱢ ᱥᱟᱸᱜᱮ ᱠᱮᱜᱼᱟ ᱵᱚᱱ ᱛᱮᱦᱮᱧᱟᱜ ᱡᱟᱦᱟᱸ ᱵᱚᱭᱟᱱ ᱠᱟᱱᱟ, ᱟᱨ ᱥᱟᱶᱛᱟ ᱮᱵᱷᱮᱱ ᱡᱩᱫᱤ ᱥᱟᱶᱛᱟ ᱨᱮᱭ ᱡᱟᱱᱟᱢ ᱫᱟᱲᱮ ᱠᱟᱣᱫᱟ, ᱥᱟᱶᱛᱟ ᱟᱭᱳ ᱡᱟᱦᱟᱸᱭ ᱠᱟᱱᱟᱭ ᱥᱮ ᱫᱷᱟᱹᱨᱛᱤ ᱟᱭᱳ ᱠᱟᱱᱟᱭ, ᱱᱩᱭ ᱫᱚ ᱥᱟᱶᱛᱟ ᱮᱵᱷᱮᱱ ᱫᱚ ᱵᱟᱭ ᱢᱮᱱ ᱠᱟᱣᱫᱮᱭᱟ, "ᱵᱮᱴᱟ ᱥᱮ ᱵᱟᱹᱵᱩ, ᱟᱢ ᱫᱚ ᱱᱚᱛᱮ ᱫᱚ ᱟᱞᱚᱢ ᱦᱤᱡᱩᱜᱼᱟ, ᱱᱚᱛᱮ ᱫᱚ ᱪᱟᱞᱟᱜ ᱢᱮ᱾" ᱥᱟᱶᱛᱟ ᱮᱵᱷᱮᱱ ᱫᱚ ᱥᱟᱶᱛᱟ ᱟᱭᱳ ᱥᱮ ᱫᱷᱟᱹᱨᱛᱤ ᱟᱭᱳ ᱫᱚ ᱵᱟᱭ ᱦᱟᱹᱴᱤᱧ ᱠᱟᱣᱫᱮᱭᱟ, ᱚᱱᱟ ᱞᱮᱠᱟᱛᱮ ᱫᱷᱟᱹᱨᱛᱤ ᱡᱟᱠᱟᱛ ᱨᱮᱭ ᱴᱩᱸᱰᱟᱹᱝᱚᱜᱼᱟ᱾ ᱟᱨ ᱚᱱᱟ ᱞᱟᱹᱜᱤᱫ ᱫᱚ ᱡᱩᱫᱤ ᱠᱚ ᱠᱷᱚᱡᱮᱭᱟ, ᱟᱵᱚᱨᱮᱱ ᱢᱮᱱᱟᱜ ᱠᱚ ᱛᱟᱵᱚᱱᱟ ᱫᱤᱥᱚᱢ ᱦᱚᱲ ᱠᱚ ᱟᱨ ᱱᱩᱠᱩ ᱜᱚᱢᱠᱮ ᱠᱚ, ᱟᱨ ᱥᱟᱶᱛᱮ ᱢᱮᱱᱟᱜ ᱛᱟᱵᱚᱱᱟ ᱯᱷᱟᱱᱰᱟᱢᱮᱱᱴᱟᱞ ᱨᱟᱭᱤᱴᱥ᱾ ᱟᱹᱫᱤᱵᱟᱹᱥᱤ ᱛᱤᱸᱜᱩ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱛᱤᱸᱜᱩ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨ ᱡᱤᱛᱠᱟᱹᱨ ᱢᱟᱦᱟ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱤᱱᱠᱤᱞᱟᱵ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱤᱨᱥᱟ ᱢᱩᱱᱰᱟ ᱚᱢᱚᱨ ᱨᱚᱦᱮ᱾ ᱚᱢᱚᱨ ᱨᱚᱦᱮ, ᱚᱢᱚᱨ ᱨᱚᱦᱮ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱟᱦᱮᱨ ᱟᱭᱳ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱚᱭ ᱡᱚᱭ ᱥᱟᱨᱱᱟ᱾ ᱡᱚᱭ ᱥᱟᱨᱱᱟ᱾ ᱡᱚᱭ ᱡᱚᱭ ᱥᱟᱨᱱᱟ᱾ ᱡᱚᱭ ᱥᱟᱨᱱᱟ᱾ ᱯᱷᱚᱛᱠᱟ ᱦᱟᱭ ᱥᱠᱩᱞ ᱦᱚᱥᱴᱮᱞᱮ ᱚᱵᱤᱞᱚᱢᱵᱮ ᱵᱮᱲᱟᱭ ᱵᱮᱵᱚᱥᱛᱷᱟ ᱠᱚᱨᱛᱮ ᱦᱚᱵᱮ᱾ ᱠᱚᱨᱛᱮ ᱦᱚᱵᱮ, ᱠᱚᱨᱛᱮ ᱦᱚᱵᱮ᱾ ᱡᱚᱨᱤᱢᱟᱱᱟ, ᱥᱟᱢᱟᱡᱤᱠ ᱵᱚᱦᱤᱥᱠᱟᱨ, ᱰᱟᱭᱨᱤ ᱛᱚᱛᱷᱟ ᱢᱚᱦᱤᱞᱟ ᱵᱤᱨᱩᱫᱷ মানবিকতা বিরোধী প্রশাসন থেকে সচেতন শিবির আয়োজন করতে হবে, করতে হবে, করতে হবে। ᱟᱹᱫᱤᱵᱟᱹᱥᱤ ᱥᱮᱸᱜᱮᱞ ᱚᱵᱷᱤᱭᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱮᱫ ᱵᱚᱸᱜᱟ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱮᱫ ᱵᱚᱸᱜᱟ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱡᱟᱦᱮᱨ ᱵᱚᱸᱜᱟ ᱥᱟᱱᱛᱟᱲ ᱠᱚ ᱢᱤᱫᱚᱜ ᱯᱮ᱾ ᱡᱟᱦᱮᱨ ᱵᱚᱸᱜᱟ ᱥᱟᱱᱛᱟᱲ ᱠᱚ ᱢᱤᱫᱚᱜ ᱯᱮ᱾ ᱢᱤᱫᱚᱜ ᱯᱮ, ᱢᱤᱫᱚᱜ ᱯᱮ᱾ ᱟᱫᱚ ᱵᱟᱵᱚᱱ ᱵᱟᱛᱟᱣᱟ᱾ ᱟᱫᱚ ᱵᱟᱵᱚᱱ ᱵᱟᱛᱟᱣᱟ᱾ জনগণনার আগে আদিবাসীদের পৃথক সাধারণ কোড লাগু করতে হবে। করতে হবে, করতে হবে। দুনিয়ার আদিবাসী এক হও। দুনিয়ার আদিবাসী এক হও। ᱟᱫᱚ ᱵᱟᱵᱚᱱ ᱵᱟᱛᱟᱣᱟ᱾ ᱟᱫᱚ ᱵᱟᱵᱚᱱ ᱵᱟᱛᱟᱣᱟ᱾ ᱟᱫᱚ ᱵᱟᱵᱚᱱ ᱵᱟᱛᱟᱣᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ ᱛᱮᱦᱮᱧ ᱥᱟᱶᱛᱟ ᱮᱵᱷᱮᱱ ᱥᱮᱴᱮᱨᱮᱱᱟ ᱟᱨᱦᱚᱸ ᱚᱱᱠᱟ ᱫᱤᱥᱚᱢ ᱫᱟᱬᱟ ᱫᱟᱬᱟ ᱛᱮ ᱛᱮᱦᱮᱧ ᱫᱚ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱱᱚᱣᱟ ᱵᱟᱜᱽᱢᱩᱱᱰᱤ ᱵᱞᱚᱠ ᱛᱮ᱾ ᱦᱳᱭ, ᱟᱨ ᱱᱚᱣᱟ ᱵᱟᱜᱽᱢᱩᱱᱰᱤ ᱵᱞᱚᱠ ᱨᱮᱱᱟᱜ ᱜᱮ ᱱᱚᱣᱟ ᱢᱮᱱ ᱜᱮᱴ ᱥᱟᱢᱟᱝ ᱨᱮᱜᱮ ᱛᱮᱦᱮᱧ ᱟᱵᱚ ᱵᱚᱱ ᱧᱮᱞ ᱧᱟᱢᱮᱫ ᱠᱚᱣᱟ, ᱡᱟᱦᱟᱸᱭ ᱫᱚ ᱢᱤᱫ ᱥᱮᱱᱴᱨᱟᱞ ᱥᱚᱝᱜᱚᱴᱷᱚᱱ, ᱡᱟᱦᱟᱸᱭ ᱠᱚᱣᱟᱜ ᱧᱩᱛᱩᱢ ᱵᱚᱱ ᱟᱸᱡᱚᱢ ᱟᱠᱟᱫᱼᱟ ᱢᱮᱱᱫᱚ ᱥᱮᱸᱜᱮᱞ ᱚᱵᱷᱤᱡᱟᱱ ᱥᱮ ASA, ᱡᱟᱦᱟᱸ ᱫᱚ ᱥᱮᱱᱴᱨᱟᱞ ᱨᱮᱠᱚ ᱠᱟᱹᱢᱤ ᱠᱟᱱ ᱛᱟᱵᱚᱱᱟ᱾ ᱵᱮᱝᱜᱚᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ, ᱚᱱᱟ ᱥᱟᱶᱛᱮ ᱛᱨᱤᱯᱩᱨᱟ, ᱢᱤᱡᱳᱨᱟᱢ, ᱟᱭᱢᱟ ᱜᱟᱱ ᱥᱴᱮᱴ ᱨᱮ ᱱᱤᱛᱚᱜ ᱟᱠᱚᱣᱟᱜ ᱥᱚᱝᱜᱚᱴᱷᱚᱱᱟᱜ ᱠᱟᱹᱢᱤ ᱦᱚᱨᱟ ᱞᱟᱦᱟᱜ ᱠᱟᱱ ᱛᱟᱠᱚᱣᱟ᱾ ᱢᱮᱱᱠᱷᱟᱱ ᱛᱮᱦᱮᱧᱚᱜ ᱟᱠᱚᱣᱟᱜ ᱪᱮᱫ ᱠᱟᱱᱟ ᱫᱩᱠ, ᱪᱮᱫ ᱠᱟᱱᱟ ᱛᱮᱛᱟᱝ, ᱥᱮ ᱫᱤᱥᱚᱢ ᱦᱚᱲ ᱞᱟᱹᱜᱤᱫ ᱪᱮᱫ ᱞᱮᱠᱟᱱ ᱥᱟᱸᱫᱮᱥ ᱠᱚ ᱮᱢᱟ ᱵᱚᱱᱟ, ᱱᱚᱣᱟ ᱵᱚᱱ ᱟᱸᱡᱚᱢ ᱥᱟᱸᱜᱮᱭᱟ᱾ ᱱᱚᱣᱟ ᱡᱟᱦᱟᱸ ᱵᱟᱜᱽᱢᱩᱱᱰᱤ ᱵᱞᱚᱠ ᱚᱯᱷᱤᱥ ᱨᱮᱱᱟᱜ ᱜᱮᱴ ᱨᱮ ᱛᱮᱦᱮᱧ ᱢᱮᱱᱟᱜ ᱠᱚᱣᱟ᱾ ᱛᱚ ᱛᱮᱦᱮᱧ ᱱᱚᱰᱮ ᱦᱟᱸᱜ ᱥᱮᱸᱜᱮᱞ ᱚᱵᱷᱤᱡᱟᱱ ᱨᱮᱱ ᱟᱹᱰᱤ ᱜᱟᱱ ᱥᱮᱸᱜᱮᱞ ᱥᱟᱨ, ᱥᱮᱸᱜᱮᱞ ᱠᱟᱹᱢᱤᱭᱟᱹ, ᱥᱮᱸᱜᱮᱞ ᱞᱤᱰᱟᱨᱥ ᱠᱚ, ᱥᱮᱸᱜᱮᱞ ᱥᱮᱱᱟ ᱠᱚ ᱛᱮᱦᱮᱧ ᱱᱚᱰᱮ ᱠᱚ ᱡᱟᱣᱨᱟ ᱟᱠᱟᱱᱟ᱾ ᱱᱩᱠᱩ ᱠᱚᱣᱟᱜ ᱥᱴᱮᱴᱢᱮᱱᱴ ᱛᱷᱚᱲᱟ ᱵᱚᱱ ᱦᱟᱛᱟᱣ ᱜᱚᱫᱟ᱾ ᱛᱚ ᱜᱚᱢᱠᱮ, ᱢᱟᱥᱮ ᱯᱩᱭᱞᱩ ᱨᱮ ᱠᱟᱹᱴᱤᱡ ᱟᱵᱮᱱᱟᱜ ᱩᱯᱨᱩᱢ ᱵᱮᱱ ᱞᱟᱹᱭ ᱛᱟᱵᱮᱱᱟ᱾ ᱡᱚᱦᱟᱨ ᱜᱮ, ᱤᱧᱟᱹᱜ ᱧᱩᱛᱩᱢ ᱫᱚ ᱨᱟᱢᱯᱚᱫᱚ ᱥᱚᱨᱮᱱ᱾ ᱟᱹᱫᱤᱵᱟᱹᱥᱤ ᱥᱮᱸᱜᱮᱞ ᱚᱵᱷᱤᱡᱟᱱ ᱵᱟᱜᱽᱢᱩᱱᱰᱤ ᱵᱞᱚᱠ ᱠᱚᱢᱤᱴᱤ ᱨᱮᱱ ᱥᱮᱠᱨᱮᱴᱟᱨᱤ᱾ ᱦᱳᱭ, ᱛᱚ ᱛᱮᱦᱮᱧ ᱱᱩᱭ ᱜᱚᱢᱠᱮ ᱟᱭᱟᱜ ᱩᱯᱨᱩᱢ ᱞᱟᱹᱭ ᱞᱟᱹᱜᱤᱫ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱟᱭᱢᱟ ᱥᱟᱨᱦᱟᱣ ᱟᱨ ᱡᱚᱦᱟᱨ ᱞᱤᱧ ᱪᱟᱞᱟᱭᱟ᱾ ᱛᱚ ᱜᱚᱢᱠᱮ, ᱛᱮᱦᱮᱧ ᱪᱮᱫ ᱞᱮᱠᱟᱱ ᱫᱤᱱ ᱥᱮᱴᱮᱨᱮᱱ ᱛᱮ ᱛᱮᱦᱮᱧ ᱱᱚᱣᱟ ᱰᱮᱯᱩᱴᱮᱥᱚᱱ ᱥᱮ ᱱᱚᱣᱟ ᱵᱞᱚᱠ ᱚᱯᱷᱤᱥ ᱨᱮ ᱥᱮᱴᱮᱨ ᱛᱮᱯᱮ ᱵᱟᱫᱽᱫᱷᱚᱭᱮᱱᱟ? ᱪᱮᱫ ᱞᱮᱠᱟᱱᱟᱜ ᱠᱟᱹᱢᱤ ᱯᱮ ᱠᱟᱹᱢᱤ ᱠᱮᱜᱼᱟ ᱛᱮᱦᱮᱧᱟᱜ ᱫᱤᱱ ᱨᱮ? ᱛᱮᱦᱮᱧ ᱱᱚᱰᱮ ᱵᱟᱜᱽᱢᱩᱱᱰᱤ ᱵᱞᱚᱠ ᱚᱯᱷᱤᱥᱟᱨ ᱫᱟᱨᱟᱭ ᱛᱮ ᱟᱞᱮ ᱛᱮᱦᱮᱧ ᱨᱟᱥᱴᱨᱚᱯᱚᱛᱤ ᱟᱵᱚᱨᱮᱱ ᱫᱨᱚᱯᱚᱫᱤ ᱢᱩᱨᱢᱩ ᱢᱮᱰᱟᱢ ᱛᱮᱦᱮᱧ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱥᱮ ᱫᱤᱥᱚᱢ ᱡᱟᱠᱟᱛ ᱨᱮᱱ ᱟᱹᱫᱤᱵᱟᱹᱥᱤ ᱠᱚ, ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱫᱤᱥᱚᱢ ᱡᱟᱠᱟᱛ ᱨᱮᱱ ᱟᱹᱫᱤᱵᱟᱹᱥᱤ ᱠᱚ ᱡᱟᱭᱡᱩᱜᱽ ᱫᱷᱟᱨᱢᱤᱠ ᱢᱟᱱᱚᱛᱟ ᱠᱚ ᱧᱟᱢ ᱢᱟ, ᱟᱵᱚᱣᱟᱜ ᱱᱚᱣᱟ ᱯᱨᱟᱠᱨᱤᱛᱤᱠ ᱯᱩᱡᱟᱹ ᱥᱟᱨᱱᱟ ᱫᱷᱚᱨᱚᱢ ᱠᱳᱰ 2000 ᱱᱚᱣᱟ ᱡᱚᱱᱚᱜᱚᱬᱚᱱᱟ ᱢᱟᱲᱟᱝ ᱨᱮᱜᱮ ᱡᱟᱛᱮ ᱞᱟᱹᱜᱩ ᱢᱟ, ᱚᱱᱟ ᱞᱟᱹᱜᱤᱫ ᱵᱤᱰᱤᱳ ᱢᱟᱨᱯᱷᱚᱛ ᱛᱮ ᱨᱟᱥᱴᱨᱚᱯᱚᱛᱤ ᱞᱮ ᱵᱟᱲᱟᱭ ᱦᱚᱪᱚ ᱠᱮᱫᱮᱭᱟ᱾ ᱟᱢ ᱫᱚ ᱟᱹᱰᱤ ᱢᱟᱨᱟᱝ ᱪᱮᱛᱟᱱ ᱫᱷᱟᱯ ᱨᱮ ᱢᱮᱱᱟᱜ ᱢᱮ ᱛᱟᱵᱚᱱᱟ, ᱢᱟᱨᱟᱝ ᱥᱚᱝᱵᱤᱫᱷᱟᱱ ᱟᱣᱛᱟ ᱨᱮ ᱢᱮᱱᱟᱜ ᱢᱮᱭᱟ᱾ ᱥᱚᱝᱵᱤᱫᱷᱟᱱᱟᱜ ᱦᱚᱠ ᱟᱹᱭᱫᱟᱹᱨ ᱡᱟᱛᱮ ᱟᱹᱫᱤᱵᱟᱹᱥᱤ ᱠᱚ ᱧᱟᱢ ᱢᱟ, ᱡᱟᱦᱮᱨ ᱛᱷᱟᱱ, ᱢᱟᱹᱡᱷᱤ ᱛᱷᱟᱱ, ᱢᱟᱨᱟᱝ ᱵᱩᱨᱩ, ᱡᱟᱦᱮᱨ ᱟᱭᱳ ᱡᱟᱛᱮ ᱵᱟᱧᱪᱟᱜ ᱢᱟᱠᱚ ᱮᱵᱚᱝ ᱟᱹᱫᱤᱵᱟᱹᱥᱤᱭᱟᱜ ᱞᱟᱭᱼᱞᱟᱠᱪᱟᱨ ᱟᱹᱨᱤᱪᱟᱹᱞᱤ ᱡᱟᱭᱡᱩᱜᱽ ᱵᱟᱧᱪᱟᱣ ᱛᱟᱦᱮᱱ ᱢᱟ ᱱᱚᱣᱟ ᱯᱤᱲᱦᱤ ᱠᱮ ᱯᱤᱲᱦᱤ᱾ ᱚᱱᱟ ᱞᱟᱹᱜᱤᱫ ᱛᱮᱦᱮᱧ ᱱᱚᱣᱟ ᱚᱱᱟ ᱥᱟᱨᱱᱟ ᱫᱷᱚᱨᱚᱢ ᱠᱳᱰ ᱧᱩᱛᱩᱢ ᱛᱮ ᱱᱚᱣᱟ ᱫᱟᱹᱵᱤ ᱥᱟᱠᱟᱢ ᱞᱮ ᱮᱢᱟᱫᱮᱭᱟ᱾ ᱥᱟᱶ ᱥᱟᱶᱛᱮ ᱟᱨᱚ ᱱᱚᱣᱟ ᱵᱟᱜᱽᱢᱩᱱᱰᱤ ᱵᱞᱚᱠ, ᱵᱟᱜᱽᱢᱩᱱᱰᱤ ᱵᱤᱫᱷᱟᱱ ᱥᱚᱵᱷᱟ ᱮᱨᱤᱭᱟ ᱨᱮ ᱡᱟᱛᱮ ᱩᱱᱱᱚᱭᱚᱱᱢᱩᱞᱚᱠ ᱠᱟᱹᱢᱤᱦᱚᱨᱟ ᱦᱩᱭᱩᱜ ᱢᱟ ᱯᱚᱥᱪᱤᱢ ᱵᱟᱝᱞᱟ ᱥᱚᱨᱠᱟᱨ ᱢᱟᱫᱽᱫᱷᱚᱢ ᱛᱮ, ᱚᱱᱟ ᱦᱚᱸᱞᱮ ᱵᱟᱲᱟᱭ ᱦᱚᱪᱚ ᱠᱮᱫᱮᱭᱟ᱾ ᱴᱷᱤᱠ᱾ ᱛᱚ ᱟᱸᱡᱚᱢᱮᱜᱼᱟ ᱵᱚᱱ ᱥᱟᱱᱟᱢ ᱫᱤᱥᱚᱢ ᱦᱚᱲ ᱠᱚ ᱛᱮᱦᱮᱧᱟᱜ ᱜᱨᱟᱣᱩᱱᱰ ᱡᱤᱨᱳ ᱨᱮᱱᱟᱜ ᱨᱤᱯᱳᱨᱴᱤᱝ᱾ ᱛᱚ ᱱᱚᱰᱮ ᱟᱨᱚ ᱟᱭᱢᱟ ᱜᱟᱱ ᱜᱚᱢᱠᱮ ᱢᱮᱱᱟᱜ ᱠᱚᱣᱟ᱾ ᱛᱚ ᱜᱚᱢᱠᱮ, ᱠᱷᱟᱴᱚ ᱛᱮ ᱟᱵᱮᱱᱟᱜ ᱠᱟᱹᱴᱤᱡ ᱩᱯᱨᱩᱢ ᱵᱮᱱ ᱞᱟᱹᱭᱟ᱾ ᱡᱚᱦᱟᱨ ᱜᱮ, ᱟᱹᱞᱤᱧᱟᱜ ᱧᱩᱛᱩᱢ ᱥᱩᱱᱤᱞ ᱦᱟᱸᱥᱫᱟ, ᱟᱹᱞᱤᱧ ᱫᱚ ᱵᱟᱜᱽᱢᱩᱱᱰᱤ ᱵᱞᱚᱠ ᱥᱟᱨᱱᱟ ᱫᱷᱚᱨᱚᱢ ᱯᱨᱮᱥᱤᱰᱮᱱᱴ᱾ ᱦᱳᱭ ᱢᱟ ᱜᱚᱢᱠᱮ, ᱟᱭᱢᱟ ᱥᱟᱨᱦᱟᱣ᱾ ᱛᱚ ᱛᱮᱦᱮᱧᱟᱜ ᱫᱤᱱ ᱨᱮ ᱪᱮᱫ ᱞᱮᱠᱟᱱᱟᱜ ᱠᱟᱹᱢᱤ ᱯᱮ ᱥᱟᱯᱲᱟᱣ ᱞᱮᱜᱼᱟ, ᱪᱮᱫ ᱵᱮᱱ ᱞᱟᱹᱭᱟ? ᱛᱮᱦᱮᱧ ᱫᱚ ᱟᱞᱮ ᱡᱟᱦᱟᱸ ᱞᱳᱠᱟᱞ ᱤᱥᱩ, ᱱᱚᱰᱮ ᱟᱞᱮ ᱵᱟᱜᱽᱢᱩᱱᱰᱤ ᱵᱤᱫᱷᱟᱱ ᱥᱚᱵᱷᱟ ᱡᱟᱦᱟᱸ ᱮᱨᱤᱭᱟ ᱨᱮ, ᱚᱱᱠᱟᱱᱟᱜ ᱡᱟᱦᱟᱸ ᱞᱮᱠᱟ ᱟᱞᱮᱭᱟᱜ ᱫᱟᱜ ᱠᱚ ᱥᱮ ᱦᱚᱨ ᱠᱚ ᱥᱮ ᱚᱱᱠᱟᱱᱟᱜ ᱟᱨᱚ ᱡᱟᱦᱟᱸ ᱞᱮᱠᱟ ᱯᱚᱨᱤᱥᱛᱷᱤᱛᱤ ᱟᱞᱮᱭᱟᱜ ᱱᱚᱰᱮ ᱱᱚᱣᱟ ᱞᱳᱠᱟᱞ ᱮᱨᱤᱭᱟ ᱨᱮ, ᱵᱟᱜᱽᱢᱩᱱᱰᱤ ᱵᱞᱚᱠ ᱢᱮᱱᱫᱚ ᱢᱟᱱᱮ ᱵᱤᱫᱷᱟᱱ ᱥᱚᱵᱷᱟ ᱮᱨᱤᱭᱟ ᱨᱮ ᱚᱱᱠᱟᱱᱟᱜ, ᱱᱚᱣᱟ ᱪᱤᱴᱷᱤ ᱢᱟᱫᱽᱫᱷᱚᱢ ᱛᱮ ᱟᱞᱮ ᱡᱟᱛᱮ ᱵᱤᱰᱤᱳ ᱢᱟᱨᱯᱷᱚᱛ ᱨᱟᱥᱴᱨᱚᱯᱚᱛᱤ ᱱᱚᱣᱟ ᱞᱮ ᱮᱢᱟᱫᱮᱭᱟ, ᱡᱟᱛᱮ ᱱᱚᱣᱟ ᱠᱚ ᱠᱟᱹᱢᱤ ᱟᱞᱮᱭᱟᱜ ᱦᱩᱭᱩᱜ ᱛᱟᱞᱮ ᱢᱟ ᱟᱨᱠᱤ᱾ ᱛᱚ ᱜᱚᱢᱠᱮ, ᱛᱮᱦᱮᱧᱟᱜ ᱡᱟᱦᱟᱸ ᱰᱮᱴ ᱠᱟᱱᱟ, ᱱᱚᱣᱟ ᱫᱚ ᱥᱩᱫᱷᱩ ᱚᱱᱞᱤ ᱯᱷᱚᱨ ᱱᱚᱣᱟ ᱵᱟᱜᱽᱢᱩᱱᱰᱤ ᱵᱞᱚᱠ ᱢᱚᱛᱚ ᱨᱮᱜᱮ ᱱᱚᱣᱟ ᱠᱟᱹᱢᱤ ᱯᱮ ᱠᱟᱹᱢᱤ ᱠᱮᱜᱼᱟ, ᱥᱮ ᱯᱟᱸᱪ ᱨᱟᱡᱽ ᱨᱮ ᱥᱮ ᱥᱟᱛ ᱨᱟᱡᱽ ᱨᱮ ᱱᱚᱝᱠᱟ ᱥᱮᱸᱜᱮᱞ ᱚᱵᱷᱤᱡᱟᱱ ᱠᱟᱹᱢᱤ ᱠᱟᱱᱟ, ᱥᱮ ᱜᱚᱴᱟ ᱜᱮ ᱱᱚᱣᱟ ᱠᱟᱹᱢᱤ ᱦᱩᱭ ᱟᱠᱟᱱᱟ? ᱱᱚᱣᱟ ᱠᱟᱹᱢᱤ ᱫᱚ ᱯᱟᱸᱪ ᱨᱟᱡᱽ, ᱥᱟᱛ ᱨᱟᱡᱽ ᱨᱮᱜᱮ ᱦᱩᱭᱩᱜ ᱠᱟᱱᱟ᱾ ᱢᱮᱱᱠᱷᱟᱱ ᱢᱤᱫ ᱫᱤᱱ ᱛᱮᱫᱚ ᱵᱟᱝ ᱦᱩᱭᱩᱜ ᱠᱟᱱᱟ, ᱛᱚᱵᱮ ᱡᱚᱛᱚ ᱡᱟᱭᱜᱟ ᱨᱮᱜᱮ ᱵᱤᱵᱷᱤᱱᱱᱚ ᱰᱮᱴ ᱨᱮ ᱱᱚᱣᱟ ᱠᱟᱹᱢᱤ ᱦᱚᱨᱟ ᱫᱚ ᱪᱟᱞᱟᱜ ᱠᱟᱱ ᱜᱮᱭᱟ᱾ ᱛᱚ ᱡᱟᱭᱦᱳᱠ, ᱟᱭᱢᱟ ᱥᱟᱨᱦᱟᱣ ᱥᱟᱱᱟᱢ ᱫᱤᱥᱚᱢ ᱦᱚᱲ ᱠᱚ᱾ ᱛᱚ ᱜᱚᱢᱠᱮ, ᱠᱟᱹᱴᱤᱡ ᱟᱵᱮᱱᱟᱜ ᱩᱯᱨᱩᱢ? ᱦᱮᱸ, ᱟᱹᱞᱤᱧᱟᱜ ᱧᱩᱛᱩᱢ ᱫᱚ ᱦᱟᱸᱜ ᱫᱷᱤᱨᱮᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱠᱟᱹᱢᱤᱭᱟᱹ ᱞᱮᱠᱟᱛᱮ ᱵᱟᱜᱽᱢᱩᱱᱰᱤ ᱵᱞᱚᱠ ᱥᱮᱸᱜᱮᱞ ᱯᱟᱨᱜᱟᱱᱟ᱾ ᱦᱳᱭ, ᱛᱚ ᱫᱷᱤᱨᱮᱱ ᱵᱟᱹᱵᱩ, ᱱᱚᱰᱮ ᱟᱵᱮᱱ ᱠᱟᱹᱴᱤᱡ ᱞᱤᱧ ᱠᱩᱞᱤ ᱵᱮᱱᱟ, ᱢᱟᱥᱮ ᱛᱮᱦᱮᱧᱟᱜ ᱫᱤᱱ ᱨᱮ ᱪᱮᱫ ᱞᱮᱠᱟᱱᱟᱜ ᱠᱟᱹᱢᱤ ᱯᱮ ᱥᱟᱯᱲᱟᱣ ᱞᱮᱫᱼᱟ ᱫᱤᱥᱚᱢ ᱪᱮᱛᱟᱱ ᱨᱮ, ᱥᱮ ᱫᱤᱥᱚᱢ ᱦᱚᱲ ᱛᱟᱞᱟᱨᱮ ᱪᱮᱫ ᱞᱮᱠᱟᱱ ᱠᱟᱛᱷᱟ ᱵᱮᱱ ᱫᱚᱦᱚᱭᱟ? ᱟᱹᱞᱤᱧ ᱱᱚᱣᱟ ᱜᱮᱞᱤᱧ ᱫᱚᱦᱚᱭᱟ, ᱛᱮᱦᱮᱧ ᱪᱮᱫ ᱤᱧ ᱢᱮᱱᱟ, ᱱᱩᱠᱩ ᱡᱟᱦᱟᱸ ᱛᱤᱱᱟᱹᱜ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱥᱮᱸᱜᱮᱞ ᱥᱟᱨ ᱠᱚ, ᱚᱱᱟ ᱥᱟᱶᱛᱮ ᱛᱮᱦᱮᱧ ᱥᱟᱶᱛᱟ ᱮᱵᱷᱮᱱ ᱤᱭᱩᱴᱩᱵᱽ ᱪᱮᱱᱮᱞ, ᱟᱹᱞᱤᱧ ᱡᱚᱛᱚ ᱜᱮ ᱡᱚᱦᱟᱨ ᱠᱟᱛᱮᱫ, ᱟᱨ ᱛᱮᱦᱮᱧ ᱟᱹᱞᱤᱧᱟᱜ ᱟᱹᱫᱤᱵᱟᱹᱥᱤ ᱥᱮᱸᱜᱮᱞ ᱚᱵᱷᱤᱡᱟᱱ ᱡᱟ ᱮᱡᱮᱱᱰᱟ ᱤᱥᱛᱟᱦᱟᱨ ᱡᱟᱦᱟᱸ ᱟᱹᱞᱤᱧ ᱞᱤᱧ ᱥᱟᱢᱟᱝᱟ, ᱱᱚᱣᱟ ᱫᱚ ᱟᱹᱞᱤᱧ ᱱᱚᱜᱼᱚᱭ ᱪᱮᱫ ᱤᱧ ᱢᱮᱱᱟ, ᱛᱮᱦᱮᱧ 29/8/2025, ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱᱟᱜ ᱠᱩᱨᱩᱢᱩᱴᱩ ᱛᱮ ᱛᱮᱦᱮᱧ ᱪᱮᱫ ᱤᱧ ᱢᱮᱱᱟ, 21 ᱫᱚᱯᱷᱟ ᱫᱟᱹᱵᱤ ᱱᱚᱜᱼᱚᱭ ᱥᱟᱢᱟᱝ ᱦᱩᱭᱱᱟ ᱛᱮᱦᱮᱧ ᱵᱤᱰᱤᱳ ᱥᱟᱦᱮᱵᱽ ᱴᱷᱮᱱ᱾ ᱛᱮᱦᱮᱧ ᱪᱮᱫ ᱤᱧ ᱢᱮᱱᱟ, ᱵᱤᱰᱤᱳ ᱛᱷᱨᱩ ᱛᱮᱦᱮᱧ ᱰᱤᱮᱢ ᱢᱤᱫᱴᱟᱝ ᱥᱢᱟᱨᱚᱠ ᱞᱤᱯᱤ ᱞᱮ ᱯᱨᱚᱫᱟᱱ ᱟᱫᱮᱭᱟ᱾ ᱟᱨ ᱚᱱᱟ ᱥᱟᱶᱛᱮ ᱛᱮᱦᱮᱧ ᱰᱤᱮᱢ ᱛᱷᱨᱩ ᱨᱟᱥᱴᱨᱚᱯᱚᱛᱤ ᱡᱟᱛᱮ ᱪᱮᱫ ᱤᱧ ᱢᱮᱱᱟ, ᱛᱮᱦᱮᱧ ᱟᱹᱫᱤᱵᱟᱹᱥᱤ ᱱᱚᱜᱼᱚᱭ ᱪᱮᱫ ᱤᱧ ᱢᱮᱱᱟ, ᱟᱵᱚ ᱢᱤᱫᱴᱟᱝ ᱯᱷᱟᱱᱰᱟᱢᱮᱱᱴᱟᱞ ᱨᱟᱭᱤᱴᱥ ᱞᱮᱠᱟᱛᱮ ᱛᱮᱦᱮᱧ ᱪᱮᱫ ᱤᱧ ᱢᱮᱱᱟ, ᱟᱵᱚ ᱵᱚᱧᱪᱤᱛᱚ ᱨᱮ ᱢᱮᱱᱟᱜ ᱵᱚᱱᱟ᱾ ᱱᱤᱛ ᱫᱷᱟᱹᱵᱤᱡ ᱟᱵᱚ ᱟᱹᱫᱤᱵᱟᱹᱥᱤ ᱱᱤᱛ ᱦᱚᱸ ᱫᱷᱟᱨᱢᱤᱠ ᱞᱮᱠᱟ ᱠᱳᱱᱳ ᱟᱵᱚᱱᱟᱜ ᱢᱟᱱ ᱥᱚᱢᱢᱟᱱ ᱤᱡᱽᱡᱚᱛ ᱵᱟᱹᱱᱩᱜ ᱛᱟᱵᱚᱱᱟ᱾ ᱚᱱᱟ ᱞᱮᱠᱟᱛᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱛᱮᱦᱮᱧ ᱵᱤᱰᱤᱳ ᱥᱟᱦᱮᱵᱽ ᱴᱷᱮᱱ ᱫᱷᱚᱨᱱᱟ ᱮᱢ ᱠᱟᱛᱮ ᱛᱮᱦᱮᱧ ᱩᱱᱤ ᱥᱢᱟᱨᱚᱠ ᱞᱤᱯᱤ ᱯᱨᱚᱫᱟᱱ ᱟᱫᱮᱭᱟᱭ᱾ ᱴᱷᱤᱠ᱾ ᱟᱨ ᱚᱱᱟ ᱥᱟᱶᱛᱮ ᱛᱮᱦᱮᱧ ᱱᱚᱜᱼᱚᱭ ᱛᱮᱦᱮᱧ ᱟᱹᱫᱤᱵᱟᱹᱥᱤ ᱡᱟᱭᱜᱟ ᱨᱮ ᱱᱚᱜᱼᱚᱭ ᱱᱚᱝᱠᱟᱜ ᱠᱟᱱᱟ, ᱛᱮᱦᱮᱧ ᱚᱱᱱᱟᱱᱱᱚ ᱡᱟᱹᱛᱤ ᱠᱚ ᱛᱮᱦᱮᱧ ᱪᱮᱫ ᱤᱧ ᱢᱮᱱᱟ, ᱟᱹᱫᱤᱵᱟᱹᱥᱤ ᱪᱮᱛᱟᱱ ᱨᱮ ᱦᱟᱢᱞᱟ, ᱟᱹᱫᱤᱵᱟᱹᱥᱤ ᱪᱮᱛᱟᱱ ᱨᱮ ᱱᱚᱜᱼᱚᱭ ᱪᱮᱫ ᱤᱧ ᱢᱮᱱᱟ, ᱵᱮᱟᱭᱤᱱᱤ ᱞᱮᱠᱟᱛᱮ ᱪᱮᱫ ᱤᱧ ᱢᱮᱱᱟ, ᱡᱩᱢᱤ ᱡᱟᱭᱜᱟ ᱠᱚ ᱛᱮᱦᱮᱧ ᱠᱚ ᱥᱤᱵᱚᱲ ᱦᱚᱪᱚᱭᱮᱫ ᱵᱚᱱᱟ, ᱛᱮᱦᱮᱧ ᱠᱚ ᱟᱵᱚ ᱠᱚ ᱥᱤᱵᱚᱲᱮᱫ ᱛᱟᱵᱚᱱᱟ᱾ ᱚᱱᱟ ᱞᱮᱠᱟᱛᱮ ᱛᱮᱦᱮᱧ ᱪᱮᱫ ᱤᱧ ᱢᱮᱱᱟ, ᱠᱮᱱᱫᱨᱚ ᱥᱚᱨᱠᱟᱨ ᱟᱨ ᱨᱟᱡᱽᱡᱚ ᱥᱚᱨᱠᱟᱨ ᱦᱚᱸ ᱱᱚᱣᱟ ᱤᱧ ᱦᱩᱸᱥᱤᱭᱟᱨᱤᱧ ᱮᱢᱟ ᱠᱤᱱᱟ, ᱡᱟᱛᱮ ᱪᱮᱫ ᱤᱧ ᱢᱮᱱᱟ, ᱱᱚᱣᱟ ᱠᱚ 2026 ᱱᱚᱜᱼᱚᱭ ᱵᱤᱫᱷᱟᱱ ᱥᱚᱵᱷᱟ ᱵᱷᱳᱴ ᱦᱤᱡᱩᱜ ᱠᱟᱱᱟ, ᱡᱟᱛᱮ ᱱᱚᱣᱟ ᱠᱚ ᱵᱚᱱᱫᱚᱭ ᱢᱟᱭ᱾ ᱟᱨ ᱵᱟᱝᱠᱷᱟᱱ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱫᱨᱤᱲᱦᱚᱛᱟ ᱱᱚᱣᱟ ᱠᱷᱚᱱ ᱪᱮᱫ ᱤᱧ ᱢᱮᱱᱟ, ᱟᱨᱚ ᱡᱳᱨᱟᱞᱳ ᱮᱠᱥᱮᱱ ᱦᱟᱛᱟᱣ ᱛᱮ ᱵᱟᱫᱽᱫᱷᱚᱜᱼᱟ᱾ ᱟᱭᱢᱟ ᱥᱟᱨᱦᱟᱣ᱾ ᱛᱚ ᱜᱚᱢᱠᱮ, ᱢᱟᱥᱮ ᱟᱵᱮᱱᱟᱜ ᱠᱟᱹᱴᱤᱡ ᱩᱯᱨᱩᱢ? ᱟᱹᱞᱤᱧᱟᱜ ᱧᱩᱛᱩᱢ ᱫᱚ ᱯᱩᱛᱷᱚᱞ ᱦᱮᱢᱵᱨᱚᱢ ᱟᱨ ᱩᱯᱨᱩᱢ ᱞᱮᱠᱟ ᱛᱮᱫᱚ ᱥᱮᱸᱜᱮᱞ ᱚᱵᱷᱤᱡᱟᱱ ᱤᱪᱟᱹᱜ ᱠᱚᱴᱚ, ᱢᱟᱱᱮ ᱵᱩᱲᱫᱟᱹ ᱠᱟᱞᱤᱢᱟᱴᱤ ᱯᱟᱨᱜᱟᱱᱟ ᱦᱤᱥᱟᱹᱵ ᱛᱮ ᱢᱮᱱᱟᱜ ᱞᱤᱧᱟ᱾ ᱦᱳᱭ, ᱢᱟᱥᱮ ᱛᱮᱦᱮᱧᱟᱜ ᱫᱤᱱ ᱨᱮ ᱪᱮᱫ ᱞᱮᱠᱟᱱᱟᱜ ᱠᱟᱛᱷᱟ ᱵᱮᱱ ᱫᱚᱦᱚᱭᱟ? ᱛᱮᱦᱮᱧᱟᱜ ᱫᱤᱱ ᱨᱮ ᱠᱟᱛᱷᱟ ᱞᱤᱧ ᱫᱚᱦᱚᱭᱟ, ᱟᱵᱚᱣᱟᱜ ᱡᱟᱦᱟᱸ ᱢᱳᱣᱞᱤᱠ ᱚᱫᱷᱤᱠᱟᱨ ᱠᱚ ᱱᱤᱛ ᱦᱟᱹᱵᱤᱡ ᱛᱮ ᱵᱟᱵᱚᱱ ᱧᱟᱢ ᱟᱠᱟᱫᱟ, ᱟᱨ ᱥᱟᱵ ᱠᱟᱜ ᱢᱮ ᱟᱵᱚᱣᱟᱜ ᱟᱹᱰᱤ ᱨᱚᱠᱚᱢ ᱜᱮ ᱟᱱᱟᱴ ᱮᱴᱠᱮᱴᱚᱬᱮ ᱨᱮ ᱢᱮᱱᱟᱜ ᱵᱚᱱᱟ, ᱚᱱᱟ ᱠᱚ ᱡᱟᱛᱮ ᱱᱚᱣᱟ ᱵᱤᱰᱤᱳ ᱨᱮ ᱪᱤᱴᱷᱤ ᱥᱟᱠᱟᱢ ᱛᱮᱞᱮ ᱵᱟᱲᱟᱭ ᱦᱚᱪᱚ ᱠᱮᱫᱮᱭᱟ, ᱡᱟᱛᱮ ᱱᱚᱣᱟ ᱠᱚ ᱟᱞᱮᱭᱟᱜ ᱥᱚᱢᱟᱫᱷᱟᱱ ᱦᱩᱭᱩᱜ ᱢᱟ᱾ ᱡᱮᱢᱚᱱ ᱠᱮᱱᱫᱨᱚ ᱥᱚᱨᱠᱟᱨ ᱥᱟᱶᱛᱮ ᱨᱟᱡᱽᱡᱚ ᱥᱚᱨᱠᱟᱨ ᱛᱮᱦᱮᱧ ᱪᱮᱫ ᱤᱧ ᱢᱮᱱᱟ, ᱱᱚᱜᱼᱚᱭ ᱟᱵᱚ ᱱᱚᱜᱼᱚᱭ ᱡᱮᱢᱚᱱ ᱯᱷᱮᱠ ᱥᱟᱨᱴᱤᱯᱷᱤᱠᱮᱴ, ᱯᱷᱮᱠ ST ᱱᱚᱜᱼᱚᱭ ᱪᱟᱹᱞᱩ ᱟᱠᱟᱱᱟ᱾ ᱛᱤᱦᱤᱧ ᱪᱮᱫ ᱢᱮᱱᱟ ᱟᱵᱚ ᱚᱱᱱᱟᱱᱱᱚ ᱵᱚᱱᱫᱳᱯᱟᱫᱽᱫᱷᱟᱭ, ᱵᱮᱱᱟᱨᱡᱤ, ᱪᱮᱴᱟᱨᱡᱤ, ᱛᱤᱦᱤᱧ ᱪᱮᱫ ᱢᱮᱱᱟ ᱯᱷᱮᱠ ᱥᱟᱨᱴᱤᱯᱷᱤᱠᱮᱴ ᱠᱟᱛᱮ ᱪᱮᱫ ᱢᱮᱱᱟ ᱩᱱᱠᱩ ᱚ-ᱟᱹᱫᱤᱵᱟᱹᱥᱤ ᱠᱟᱱᱟ ᱠᱚ, ᱩᱱᱠᱩ ᱠᱤᱱᱛᱩ ᱟᱹᱫᱤᱵᱟᱹᱥᱤ ᱜᱟᱛᱟᱠ ᱨᱮ ᱵᱟᱝ ᱠᱟᱱᱟ ᱠᱚ᱾ ᱛᱤᱦᱤᱧ ᱪᱮᱫ ᱢᱮᱱᱟ, ᱛᱤᱦᱤᱧ ᱟᱹᱫᱤᱵᱟᱹᱥᱤᱭᱟᱜ ᱪᱟᱹᱠᱨᱤ ᱡᱚᱢ ᱠᱟᱛᱮ ᱠᱚ ᱟᱹᱥᱩᱞᱚᱜ ᱠᱟᱱᱟ᱾ ᱚᱱᱟ ᱞᱮᱠᱟᱛᱮ ᱛᱤᱦᱤᱧ ᱪᱮᱫ ᱢᱮᱱᱟ, ᱚᱱᱟ ᱦᱚᱸ ᱨᱟᱡᱽᱡᱚ ᱥᱚᱨᱠᱟᱨ ᱴᱷᱮᱱ ᱟᱨ ᱠᱮᱱᱫᱨᱚ ᱥᱚᱨᱠᱟᱨ ᱱᱚᱣᱟ ᱦᱚᱸ ᱫᱟᱹᱵᱤ ᱮᱢ ᱫᱟᱭ ᱟᱹᱫᱤᱵᱟᱹᱥᱤ ᱥᱮᱸᱜᱮᱞ ᱚᱵᱷᱤᱡᱟᱱ, ᱡᱟᱛᱮ ᱪᱮᱫ ᱢᱮᱱᱟ 2026 ᱟᱜᱮ ᱜᱮ ᱛᱤᱦᱤᱧ ᱪᱮᱫ ᱢᱮᱱᱟ ᱱᱚᱣᱟ ᱠᱮᱱᱫᱨᱚ ᱥᱚᱨᱠᱟᱨ ᱡᱟᱛᱮ ᱪᱮᱫ ᱢᱮᱱᱟ ᱱᱚᱣᱟ ᱩᱱᱠᱩ ᱚᱱᱟ ᱯᱷᱮᱠ ᱥᱟᱨᱴᱤᱯᱷᱤᱠᱮᱴ ᱠᱷᱚᱱᱟᱜ ᱛᱤᱦᱤᱧ ᱩᱱᱠᱩᱭ ᱵᱟᱹᱛᱤᱞ ᱢᱟ᱾ ᱟᱨ ᱵᱟᱝᱠᱷᱟᱱ ᱛᱤᱦᱤᱧ ᱟᱹᱫᱤᱵᱟᱹᱥᱤ ᱥᱮᱸᱜᱮᱞ ᱚᱵᱷᱤᱡᱟᱱ ᱠᱷᱚᱱᱟᱜ ᱱᱚᱣᱟ ᱦᱚᱸᱭ ᱵᱚᱲᱦᱮᱜᱼᱟ, ᱛᱤᱦᱤᱧ ᱵᱷᱟᱨᱚᱛ ᱵᱚᱱᱫᱚ ᱦᱚᱸᱭ ᱰᱟᱠᱟᱣ ᱫᱟᱲᱮᱭᱟᱜᱼᱟ᱾ ᱛᱚ ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱮᱫᱼᱟ ᱵᱚᱱ ᱟᱹᱫᱤᱵᱟᱹᱥᱤ ᱥᱮᱸᱜᱮᱞ ᱚᱵᱷᱤᱡᱟᱱᱟᱜ ᱟᱣᱟᱡᱽ ᱪᱮᱫ ᱠᱟᱱ ᱛᱟᱠᱚᱣᱟ᱾ ᱛᱚ ᱱᱚᱰᱮ ᱟᱨᱚ ᱟᱭᱢᱟ ᱜᱟᱱ ᱢᱮᱱᱟᱜ ᱠᱚ ᱛᱟᱵᱚᱱᱟ, ᱢᱤᱫ ᱵᱟᱨ ᱠᱟᱛᱷᱟ ᱵᱚᱱ ᱟᱸᱡᱚᱢ ᱛᱟᱠᱚᱣᱟ᱾ ᱛᱚ ᱫᱤᱫᱤ, ᱢᱟᱥᱮ ᱟᱵᱮᱱᱟᱜ ᱠᱟᱹᱴᱤᱡ ᱩᱯᱨᱩᱢ ᱵᱮᱱ ᱞᱟᱹᱭᱟ᱾ ᱟᱹᱞᱤᱧᱟᱜ ᱧᱩᱛᱩᱢ ᱫᱚ ᱥᱳᱢᱵᱟᱨᱤ ᱦᱟᱸᱥᱫᱟ, ᱟᱹᱛᱩ ᱫᱚᱥᱠᱟ᱾ ᱛᱮᱦᱮᱧᱟᱜ ᱫᱤᱱ ᱨᱮ ᱢᱟᱥᱮ ᱪᱮᱫ ᱞᱮᱠᱟᱱ ᱠᱟᱛᱷᱟ ᱵᱮᱱ ᱫᱚᱦᱚᱭᱟ? ᱫᱤᱥᱚᱢ ᱦᱚᱲ ᱠᱚ ᱟᱸᱡᱚᱢᱮᱫᱼᱟ, ᱪᱮᱫ ᱵᱮᱱ ᱢᱮᱱᱟ? ᱟᱞᱮᱭᱟᱜ ᱠᱟᱛᱷᱟ ᱫᱚ ᱢᱚᱦᱤᱞᱟ ᱯᱟᱦᱴᱟ ᱠᱷᱚᱱ ᱞᱮ ᱵᱚᱱᱫᱟ ᱯᱟᱹᱨᱣᱟᱹ, ᱢᱟᱲᱟᱝ ᱟᱹᱛᱩ ᱟᱹᱛᱩ ᱯᱟᱹᱨᱣᱟᱹ ᱞᱮ ᱵᱚᱱᱫᱚᱭ ᱢᱟ᱾ ᱛᱮᱦᱮᱧ ᱠᱮᱱᱫᱨᱚ ᱥᱚᱨᱠᱟᱨ ᱴᱷᱮᱱ ᱫᱟᱹᱵᱤ ᱦᱩᱭᱱᱟ 21 ᱫᱚᱯᱷᱟ ᱡᱮ ᱯᱟᱹᱨᱣᱟᱹ ᱟᱹᱛᱩ ᱟᱹᱛᱩ ᱵᱚᱱᱫᱚᱜ ᱢᱟ, ᱢᱚᱦᱤᱞᱟ ᱠᱚ ᱧᱩ ᱠᱟᱛᱮᱫ ᱱᱤᱝᱠᱟ ᱯᱩᱨᱩᱥ ᱠᱚᱠᱚ ᱧᱩᱭᱮᱫᱟ, ᱢᱚᱦᱤᱞᱟ ᱠᱚ ᱟᱹᱰᱤ ᱠᱚᱢ ᱵᱚᱭᱮᱥ ᱨᱮᱠᱚ ᱨᱟᱺᱰᱤᱜ ᱠᱟᱱᱟ, ᱜᱤᱫᱟᱹᱨ ᱠᱚ ᱦᱟᱞᱮ ᱰᱟᱞᱮ ᱦᱩᱭᱩᱜ ᱠᱟᱱᱟ ᱥᱮ ᱵᱟᱝ, ᱟᱞᱮᱭᱟᱜ ᱦᱚᱸ ᱦᱟᱞᱮ ᱰᱟᱞᱮ ᱦᱩᱭᱩᱜ ᱠᱟᱱᱟ, ᱟᱹᱛᱩ ᱚᱲᱟᱜ ᱨᱮ ᱡᱷᱚᱜᱽᱲᱟ ᱡᱷᱟᱢᱮᱞᱟ ᱦᱩᱭᱩᱜ ᱠᱟᱱᱟ᱾ ᱟᱨ ᱚᱱᱮ ᱤᱭᱟᱹᱭᱮᱫ ᱠᱚᱣᱟ ᱠᱚ, ᱢᱟᱱᱮ ᱵᱟᱲᱮᱫ ᱠᱚᱣᱟ ᱠᱚ ᱟᱨ ᱯᱚᱭᱥᱟ ᱠᱚ ᱡᱚᱨᱤᱢᱟᱱᱟᱭᱮᱫ ᱠᱚᱣᱟ 20,000, 50,000, ᱡᱟᱦᱟᱸᱭ ᱜᱮ ᱡᱟᱦᱟᱸ ᱞᱮᱠᱟ ᱠᱚ ᱢᱮᱱ ᱜᱤᱰᱤ ᱠᱟᱜ ᱠᱟᱱᱟ, ᱚᱱᱠᱟ ᱨᱮᱸᱜᱮᱡ ᱴᱩᱣᱟᱹᱨ ᱱᱟᱪᱟᱨ ᱟᱨ ᱨᱟᱺᱰᱤ ᱟᱭᱳ ᱦᱚᱲ ᱠᱚᱠᱚ ᱫᱟᱹᱵᱤᱭᱮᱫ ᱠᱚᱣᱟ᱾ ᱚᱱᱟ ᱢᱮᱱ ᱠᱟᱛᱮ ᱟᱞᱮ ᱛᱮᱦᱮᱧ ᱞᱮ ᱱᱚᱣᱟ ᱥᱮᱸᱜᱮᱞ ᱚᱵᱷᱤᱡᱟᱱ ᱠᱷᱚᱱ ᱞᱮ ᱜᱚᱲᱚ ᱞᱮ ᱮᱢᱟᱭ ᱠᱟᱱᱟ᱾ ᱛᱚ ᱥᱟᱱᱟᱢ ᱫᱤᱥᱚᱢ ᱦᱚᱲ ᱠᱚ ᱟᱸᱡᱚᱢ ᱥᱟᱸᱜᱮ ᱠᱮᱜᱼᱟ ᱵᱚ, ᱟᱵᱚ ᱜᱮ ᱡᱩᱫᱤ ᱠᱟᱱᱟ ᱵᱚᱱ ᱵᱷᱩᱢᱤᱯᱩᱛᱨᱚ ᱟᱨ ᱟᱹᱫᱤᱵᱟᱹᱥᱤ ᱜᱮ ᱱᱤᱛᱚᱜ ᱵᱚᱱ ᱥᱟᱡᱟᱣ ᱮᱱᱟ ᱠᱚᱠᱚᱭ ᱡᱩᱜᱤ, ᱢᱮᱱᱠᱷᱟᱱ ᱵᱷᱟᱨᱚᱛ ᱫᱤᱥᱚᱢ ᱨᱮ ᱱᱚᱝᱠᱟᱱᱟᱜ ᱢᱟᱨᱟᱝ ᱢᱟᱨᱟᱝ ᱥᱚᱝᱜᱚᱴᱷᱚᱱ, ᱡᱟᱦᱟᱸᱭ ᱫᱚ ᱥᱮᱱᱴᱨᱟᱞ ᱥᱚᱝᱜᱚᱴᱷᱚᱱ ᱞᱮᱠᱟᱛᱮ ᱠᱚ ᱠᱟᱹᱢᱤ ᱠᱟᱱᱟ ᱥᱮᱸᱜᱮᱞ ᱚᱵᱷᱤᱡᱟᱱ, ᱡᱟᱦᱟᱸᱭ ᱫᱚᱵᱚᱱ ᱵᱟᱲᱟᱭᱟ ᱱᱚᱣᱟ ᱨᱮᱱ ᱥᱩᱯᱨᱤᱢᱳ ᱢᱟᱹᱱ ᱢᱟᱱᱚᱛᱟᱱ ᱥᱟᱞᱠᱷᱟᱱ ᱢᱩᱨᱢᱩ ᱜᱚᱢᱠᱮ, ᱡᱟᱦᱟᱸᱭ ᱫᱚ ᱱᱩᱠᱩ ᱥᱮᱸᱜᱮᱞ ᱚᱵᱷᱤᱡᱟᱱ ᱞᱮᱠᱟᱛᱮ ᱟᱠᱚ ᱡᱤᱣᱮᱫ ᱵᱚᱸᱜᱟ ᱦᱚᱸᱠᱚ ᱪᱷᱟᱹᱴᱭᱟᱹᱨ ᱩᱛᱟᱹᱨ ᱟᱠᱟᱫᱮᱭᱟ᱾ ᱛᱚ ᱛᱮᱦᱮᱧ ᱱᱚᱝᱠᱟᱱᱟᱜ ᱡᱟᱦᱟᱸ ᱟᱣᱟᱡᱽ ᱠᱟᱱᱟ ᱟᱹᱫᱤᱵᱟᱹᱥᱤ ᱠᱚᱣᱟᱜ, ᱢᱩᱞ ᱵᱩᱱᱤᱭᱟᱹᱫᱤ ᱦᱚᱲ ᱠᱚ ᱡᱟᱦᱟᱸ ᱠᱚ ᱩᱪᱪᱷᱮᱫᱚᱜ ᱠᱟᱱ, ᱠᱷᱟᱫᱟᱱ, ᱰᱮᱢ, ᱵᱤᱨᱤᱫ, ᱱᱚᱣᱟ ᱠᱚ ᱛᱟᱞᱟᱛᱮ ᱡᱟᱦᱟᱸ ᱠᱚ ᱞᱟᱜᱟᱭᱮᱫ ᱠᱚ, ᱥᱟᱶᱛᱮ ᱪᱟᱹᱠᱨᱤ ᱱᱚᱠᱨᱤ ᱨᱮᱦᱚᱸ ᱯᱨᱚᱵᱷᱟᱵᱽ ᱯᱟᱲᱟᱜ ᱠᱟᱱᱟ, ᱡᱟᱦᱟᱸ ᱫᱚ ᱚ-ᱟᱹᱫᱤᱵᱟᱹᱥᱤ ᱠᱚ ᱯᱷᱮᱠ ST certificate ᱵᱮᱵᱚᱦᱟᱨ ᱠᱟᱛᱮᱫ ᱚᱸᱰᱮ ᱟᱵᱚᱣᱟᱜ ᱪᱟᱹᱠᱨᱤ ᱱᱚᱠᱨᱤ ᱪᱮᱛᱟᱱ ᱨᱮ ᱡᱟᱦᱟᱸ ᱠᱚ ᱦᱚᱥᱛᱚᱠᱠᱷᱮᱯᱮᱜᱼᱟ, ᱥᱟᱶᱛᱮ ᱟᱵᱚᱣᱟᱜ ᱡᱟᱦᱟᱸ ᱢᱳᱣᱞᱤᱠ ᱚᱫᱷᱤᱠᱟᱨ, ᱡᱟᱦᱟᱸ ᱫᱚ ᱯᱷᱟᱱᱰᱟᱢᱮᱱᱴᱟᱞ ᱨᱟᱭᱤᱴᱥ ᱡᱟᱦᱟᱸ ᱜᱚᱢᱠᱮ ᱞᱟᱹᱭ ᱠᱮᱫ ᱜᱮᱭᱟ, ᱚᱱᱟ ᱢᱳᱣᱞᱤᱠ ᱚᱫᱷᱤᱠᱟᱨ ᱠᱷᱚᱱ ᱟᱵᱚ ᱵᱚᱱ ᱦᱚᱨᱚᱱᱚᱜ ᱠᱟᱱᱟ, ᱥᱮ ᱡᱟᱦᱟᱸ ᱫᱚ ᱟᱵᱚ ᱵᱟᱵᱚᱱ ᱧᱟᱢᱮᱜᱼᱟ᱾ ᱚᱱᱟ ᱞᱮᱠᱟᱛᱮ ᱟᱠᱚᱣᱟᱜ ᱫᱟᱹᱵᱤ ᱥᱟᱠᱟᱢ ᱡᱟᱦᱟᱸ ᱫᱚ ᱛᱮᱦᱮᱧ 29 ᱟᱜᱚᱥᱴ 2025 ᱱᱚᱣᱟ ᱵᱟᱜᱽᱢᱩᱱᱰᱤ, ᱢᱮᱱᱫᱚ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ, ᱱᱚᱣᱟ ᱵᱟᱜᱽᱢᱩᱱᱰᱤ ᱨᱮᱱ ᱡᱟᱦᱟᱸᱭ ᱱᱩᱭ BDO officer ᱠᱟᱱᱟᱭ, ᱵᱞᱚᱠ ᱰᱮᱵᱷᱞᱚᱯᱢᱮᱱᱴ ᱚᱯᱷᱤᱥᱟᱨ ᱛᱟᱞᱟᱛᱮ ᱛᱷᱨᱩ, ᱡᱟᱦᱟᱸᱭ ᱫᱚ ᱱᱟᱢᱵᱟᱨ 1 ᱥᱤᱴᱤᱡᱮᱱ ᱚᱯᱷ ᱤᱱᱰᱤᱭᱟ, ᱡᱟᱦᱟᱸᱭ ᱫᱨᱚᱯᱚᱫᱤ ᱢᱩᱨᱢᱩ ᱴᱷᱮᱱ ᱱᱚᱣᱟ ᱟᱣᱟᱡᱽ ᱪᱟᱞᱟᱜ ᱢᱟ, ᱟᱨᱮ ᱟᱛᱮᱱ ᱢᱟ, ᱟᱨᱮ ᱵᱩᱡᱽ ᱢᱟ ᱡᱮ ᱟᱹᱫᱤᱵᱟᱹᱥᱤ ᱠᱚ ᱚᱠᱟ ᱞᱮᱠᱟ ᱠᱚ ᱨᱟᱜ ᱦᱚᱢᱚᱨᱮᱜᱼᱟ᱾ ᱟᱵᱚ ᱵᱚᱱ ᱵᱟᱲᱟᱭᱟ ᱥᱟᱹᱨᱤᱜᱮ ᱱᱤᱛᱚᱜ 1 ᱱᱚᱢᱵᱚᱨ ᱜᱤᱱᱛᱤ ᱨᱮ ᱦᱤᱡᱩᱜ ᱛᱟᱵᱚᱱᱟ ᱟᱵᱚᱨᱮᱱ ᱫᱨᱚᱯᱚᱫᱤ ᱢᱮᱰᱟᱢ, ᱢᱮᱱᱠᱷᱟᱱ ᱥᱟᱹᱨᱤᱜᱮ ᱠᱤ ᱟᱵᱚ ᱵᱚᱱ ᱥᱟᱡᱟᱣ ᱟᱠᱟᱱᱟ ᱢᱟᱹᱞᱤᱠ ᱥᱮ ᱠᱚᱠᱚᱭ ᱡᱩᱜᱤ? ᱫᱤᱥᱚᱢ ᱦᱚᱲ ᱱᱚᱣᱟ ᱵᱚᱱ ᱵᱤᱪᱟᱹᱨ ᱢᱟ᱾ ᱟᱨ ᱛᱮᱦᱮᱧ ᱱᱚᱝᱠᱟᱱ ᱥᱚᱝᱜᱚᱴᱷᱚᱱ ᱠᱚ ᱟᱣᱟᱡᱽ ᱠᱚ ᱨᱟᱠᱟᱵᱮᱜᱼᱟ, ᱱᱚᱣᱟ ᱛᱤᱱᱟᱹᱜ ᱡᱚᱛᱷᱟᱛᱟ, ᱟᱯᱮ ᱴᱷᱮᱱ ᱜᱮ ᱱᱚᱣᱟ ᱨᱮᱱᱟᱜ ᱛᱮᱞᱟ ᱫᱚᱧ ᱫᱚᱦᱚ ᱠᱮᱜᱼᱟ᱾ ᱟᱨ ᱫᱚᱦᱲᱟ ᱛᱮ ᱟᱨ ᱢᱤᱫᱴᱟᱝ ᱵᱟᱨᱭᱟ ᱠᱟᱛᱷᱟ ᱤᱧ ᱫᱚᱦᱚᱭᱟ᱾ ᱛᱮᱦᱮᱧ ᱱᱚᱣᱟ ᱟᱨ ᱢᱤᱫᱴᱟᱝ ᱱᱚᱰᱮ ᱵᱟᱜᱽᱢᱩᱱᱰᱤ ᱵᱞᱚᱠ ᱠᱚᱢᱤᱴᱤ ᱯᱟᱦᱴᱟ ᱠᱷᱚᱱ ᱫᱟᱹᱵᱤ ᱞᱮ ᱫᱷᱟᱢᱟ ᱠᱮᱜᱼᱟ ᱡᱮ ᱫᱤᱨᱜᱷᱚ ᱫᱤᱱ ᱠᱷᱚᱱᱟᱜ ᱟᱹᱫᱤᱵᱟᱹᱥᱤ ᱠᱚ ᱯᱷᱚᱨᱮᱥᱴ ᱡᱟᱭᱜᱟ ᱨᱮ ᱪᱟᱥ ᱟᱵᱟᱫ ᱠᱟᱛᱮᱫ, ᱠᱷᱮᱛ ᱵᱟᱹᱫᱽ ᱠᱟᱛᱮᱫ ᱪᱟᱥ ᱡᱚᱝ ᱠᱟᱱᱟ ᱠᱚ, ᱢᱮᱱᱠᱷᱟᱱ ᱩᱱᱠᱩᱣᱟᱜ ᱚᱱᱟ ᱥᱚᱛᱛᱚ ᱥᱮ ᱯᱟᱴᱴᱟ ᱠᱚ ᱵᱟᱠᱚ ᱧᱟᱢ ᱠᱟᱛᱮᱫ ᱛᱮ ᱩᱱᱠᱩ ᱠᱤᱱᱛᱩ ᱚᱱᱟ ᱦᱟᱥᱟ ᱡᱟᱭᱜᱟ ᱦᱚᱠ ᱚᱫᱷᱤᱠᱟᱨ ᱨᱮ ᱵᱟᱹᱱᱩᱜ ᱛᱟᱠᱚᱣᱟ᱾ ᱱᱚᱣᱟ ᱛᱮᱦᱮᱧ ᱨᱟᱡᱽᱡᱚ ᱥᱚᱨᱠᱟᱨ ᱞᱮ ᱱᱮᱦᱚᱨᱟᱭ ᱠᱟᱱᱟ, 2000 ᱯᱷᱚᱨᱮᱥᱴ ᱨᱟᱭᱤᱴ ᱮᱠᱴ ᱡᱮᱦᱮᱛᱩ ᱢᱮᱱᱟᱜᱼᱟ, ᱟᱹᱫᱤᱵᱟᱹᱥᱤ ᱦᱚᱠ ᱢᱮᱱᱟᱜᱼᱟ, ᱢᱮᱱᱠᱷᱟᱱ ᱱᱚᱣᱟ ᱢᱚᱛᱟᱵᱮᱠ ᱛᱮ FRC ᱜᱚᱴᱷᱚᱱ ᱠᱟᱛᱮᱫ ᱚᱱᱟ ᱦᱟᱥᱟ ᱡᱟᱭᱜᱟ ᱟᱹᱫᱤᱵᱟᱹᱥᱤ ᱠᱚᱭ ᱦᱚᱠ ᱟᱭᱫᱟᱨ ᱮ ᱮᱢᱟ ᱠᱚᱢᱟ᱾ ᱥᱟᱶ ᱥᱟᱶᱛᱮ ᱟᱨ ᱢᱤᱫᱴᱟᱝ ᱛᱮᱦᱮᱧᱟᱜ ᱢᱟᱨᱟᱝ ᱱᱚᱰᱮᱱᱟᱜ ᱮᱡᱮᱱᱰᱟ ᱠᱟᱱᱟ, ᱡᱟᱦᱟᱸ ᱫᱚ ᱛᱮᱦᱮᱧ ᱟᱵᱚ ᱥᱟᱱᱛᱟᱲ ᱠᱚ ᱢᱮᱱᱞᱤ, ᱵᱮᱥᱤᱠᱮᱞᱤ ᱢᱮᱱ ᱜᱟᱱᱚᱜᱼᱟ, ᱱᱚᱣᱟ ᱯᱚᱥᱪᱤᱢ ᱵᱟᱝᱞᱟ ᱨᱮ ᱢᱮᱱ ᱜᱮᱭᱟ ᱠᱚ ᱡᱮ ᱥᱟᱱᱛᱟᱲ ᱛᱮ ᱚᱞ ᱯᱟᱲᱦᱟᱣ ᱪᱟᱞᱟᱜ ᱠᱟᱱᱟ, ᱢᱮᱱᱠᱷᱟᱱ ᱯᱨᱚᱠᱤᱛᱚ ᱵᱷᱟᱵᱽ ᱛᱮᱫᱚ ᱵᱟᱝ ᱪᱟᱞᱟᱜ ᱠᱟᱱᱟ᱾ ᱵᱟᱝᱞᱟ ᱢᱤᱰᱤᱭᱟᱢ ᱨᱮᱜᱮ ᱚᱱᱛᱚᱨᱵᱷᱩᱠᱛᱚ ᱠᱟᱛᱮ ᱪᱟᱞᱟᱜ ᱠᱟᱱᱟ᱾ ᱱᱚᱣᱟ ᱫᱚ ᱠᱤᱱᱛᱩ ᱥᱟᱱᱛᱟᱞᱤ ᱛᱮ ᱪᱟᱞᱟᱜ ᱠᱟᱱᱟ, ᱚᱱᱟ ᱫᱚ ᱪᱮᱫ ᱦᱚᱸ ᱵᱟᱹᱱᱩᱜᱼᱟ, ᱠᱟᱨᱚᱱ ᱥᱟᱱᱛᱟᱞᱤᱭᱟᱜ ᱠᱳᱱᱳ ᱚᱱᱠᱟᱱᱟᱜ ᱡᱮ ᱥᱟᱱᱛᱟᱞᱤ ᱵᱷᱟᱵᱽ ᱫᱷᱟᱨᱟ ᱡᱟᱦᱟᱸ ᱫᱚᱨᱠᱟᱨ, ᱩᱱᱠᱩᱣᱟᱜ ᱵᱟᱦᱟ, ᱥᱚᱦᱨᱟᱭ, ᱠᱟᱨᱟᱢ, ᱫᱟᱸᱥᱟᱭ, ᱩᱱᱠᱩᱣᱟᱜ ᱠᱟᱞᱪᱟᱨ ᱚᱸᱰᱮ ᱚᱞ ᱯᱟᱲᱦᱟᱣ ᱛᱟᱞᱟᱨᱮ ᱛᱟᱦᱮᱸ ᱫᱚᱨᱠᱟᱨ ᱠᱟᱱᱟ, ᱛᱚᱵᱮ ᱥᱮ ᱟᱢ ᱫᱚᱢ ᱟᱹᱫᱤᱵᱟᱹᱥᱤ ᱞᱮᱠᱟ ᱫᱚᱢ ᱵᱟᱧᱪᱟᱣ ᱫᱟᱲᱮᱭᱟᱜᱼᱟ᱾ ᱢᱮᱱᱠᱷᱟᱱ ᱱᱚᱰᱮ ᱫᱚ ᱵᱟᱝᱞᱟ ᱜᱮᱠᱚ ᱠᱚᱱᱵᱷᱟᱨᱴ ᱟᱠᱟᱫᱟ ᱟᱨ ᱠᱚ ᱢᱮᱱᱫᱟ ᱥᱟᱱᱛᱟᱞᱤ ᱢᱤᱰᱤᱭᱟᱢ᱾ ᱟᱞᱮ ᱫᱚ ᱱᱚᱣᱟ ᱠᱟᱛᱷᱟ ᱞᱮ ᱢᱮᱱ ᱮᱫᱟ ᱡᱮ 2003 ᱨᱮ ᱡᱮᱦᱮᱛᱩ ᱯᱟᱹᱨᱥᱤ ᱟᱸᱜᱚᱪ ᱮᱱᱟ, ᱚᱱᱟ ᱯᱚᱨᱮ ᱱᱚᱰᱮ ᱫᱤᱛᱤᱭᱚ ᱨᱟᱡᱽᱵᱷᱟᱥᱟ ᱞᱮᱠᱟᱛᱮ ᱢᱟᱱᱱᱚᱛᱟᱭ ᱧᱟᱢ ᱢᱟ, ᱥᱟᱶ ᱥᱟᱶᱛᱮ ᱱᱚᱰᱮ ᱥᱚᱛᱚᱱᱛᱨᱚ ᱥᱟᱱᱛᱟᱞᱤ ᱥᱤᱠᱠᱷᱟ ᱵᱳᱨᱰ ᱱᱤᱛ ᱦᱚᱸ ᱥᱚᱨᱠᱟᱨ ᱪᱮᱫᱟᱜ ᱵᱟᱭ ᱞᱟᱹᱜᱩ ᱟᱠᱟᱫᱟ? ᱟᱫᱚ ᱛᱮᱦᱮᱧ ᱢᱤᱫ ᱞᱮᱠᱟᱛᱮ ᱟᱨᱴᱤᱠᱮᱞ 350 ᱫᱷᱟᱨᱟ, ᱚᱱᱟ ᱢᱟᱱᱮ ᱯᱷᱟᱱᱰᱟᱢᱮᱱᱴᱟᱞ ᱡᱟᱦᱟᱸ ᱫᱚ ᱢᱟᱫᱟᱨ ᱴᱟᱝ ᱮᱰᱩᱠᱮᱥᱚᱱ, ᱱᱚᱣᱟ ᱚᱫᱷᱤᱠᱟᱨ ᱢᱮᱱᱟᱜᱼᱟ᱾ ᱥᱟᱱᱛᱟᱞᱤ ᱜᱤᱫᱽᱨᱟᱹ ᱠᱚ ᱛᱮᱦᱮᱧ ᱚᱱᱟ ᱥᱟᱱᱛᱟᱞᱤ ᱞᱮᱠᱟᱛᱮ KG ᱠᱷᱚᱱ PG ᱱᱚᱣᱟ ᱠᱤᱱᱛᱩ ᱯᱟᱲᱦᱟᱣ ᱵᱟᱭ ᱪᱟᱞᱟᱜ ᱠᱟᱱᱟ᱾ ᱟᱞᱮ ᱛᱮᱦᱮᱧ ᱱᱚᱣᱟ ᱥᱟᱱᱛᱟᱲ ᱜᱤᱫᱟᱹᱨ ᱠᱚ ᱡᱟᱛᱮ ᱱᱚᱣᱟ ᱟᱭᱳ ᱟᱲᱟᱝ ᱠᱷᱚᱱᱟᱜ, ᱥᱤᱠᱷᱱᱟᱹᱛ ᱠᱷᱚᱱᱟᱜ ᱟᱞᱚ ᱠᱚ ᱵᱚᱧᱪᱤᱛᱚᱜ ᱢᱟ ᱞᱟᱹᱜᱤᱫ ᱛᱮᱦᱮᱧ ᱱᱚᱰᱮ ᱰᱤᱢᱟᱱᱰ ᱞᱮ ᱥᱟᱢᱟᱝ ᱠᱮᱫᱟ ᱡᱮ ᱥᱟᱱᱛᱟᱲᱤ ᱥᱚᱛᱚᱱᱛᱨᱚ ᱥᱤᱠᱠᱷᱟ ᱵᱳᱨᱰ ᱦᱩᱭᱩᱜ ᱢᱟ, ᱠᱮᱡᱤ ᱠᱷᱚᱱ ᱯᱤᱡᱤ ᱚᱞ ᱯᱟᱲᱦᱟᱣ ᱪᱟᱹᱞᱩᱜ ᱢᱟ᱾ ᱟᱨ ᱵᱟᱝ ᱪᱟᱞᱟᱣ ᱞᱮᱱᱠᱷᱟᱱ ᱟᱞᱮ ᱠᱤᱱᱛᱩ ᱛᱮᱦᱮᱧ ᱫᱟᱨᱟᱭ ᱠᱟᱱ ᱫᱤᱱ ᱨᱮ ᱟᱹᱰᱤ ᱢᱟᱨᱟᱝ ᱨᱮᱞ ᱵᱟ ᱥᱚᱲᱚᱠ ᱵᱟ ᱰᱟᱦᱟᱨ ᱡᱟᱸᱜᱮ ᱞᱟᱹᱜᱤᱫ ᱟᱞᱮ ᱱᱚᱣᱟ ᱞᱮ ᱵᱟᱫᱽᱫᱷᱚᱜᱼᱟ, ᱵᱚᱲᱦᱮᱜ ᱟᱞᱮ᱾ ᱴᱷᱤᱠ᱾ ᱛᱚ ᱟᱸᱡᱚᱢᱮᱜᱼᱟ ᱵᱚᱱ ᱥᱟᱱᱟᱢ ᱫᱤᱥᱚᱢ ᱦᱚᱲ ᱠᱚ, ᱟᱹᱰᱤ ᱜᱟᱱ ᱜᱚᱨᱚᱵᱽ ᱛᱮᱵᱚᱱ ᱞᱟᱹᱭᱟ ᱡᱮ ᱵᱟᱝᱢᱟ ᱳᱭᱮᱥᱴ ᱵᱮᱝᱜᱚᱞ ᱫᱚ ᱪᱟᱹᱞᱩᱭᱮᱱᱟ ᱥᱟᱱᱛᱟᱲ ᱛᱮ ᱟᱵᱚᱣᱟᱜ ᱡᱟᱱᱟᱢ ᱟᱲᱟᱝ ᱛᱮ ᱚᱞᱚᱜ ᱯᱟᱲᱦᱟᱣ᱾ ᱢᱮᱱᱠᱷᱟᱱ ᱥᱟᱹᱨᱤ ᱜᱮ ᱪᱟᱹᱞᱩ ᱟᱠᱟᱱᱟ? ᱡᱟᱦᱟᱸ ᱵᱟᱝᱞᱟ ᱵᱳᱨᱰ ᱵᱚᱱ ᱧᱮᱞ ᱟᱠᱟᱫᱼᱟ, ᱡᱟᱦᱟᱸ ᱢᱤᱰᱤᱭᱟᱢ, ᱵᱟᱝᱞᱟ medium, English medium, Hindi medium, Odia medium, ᱢᱮᱱᱠᱷᱟᱱ ᱥᱟᱱᱛᱟᱞᱤ ᱢᱤᱰᱤᱭᱟᱢ ᱠᱤ ᱢᱮᱱᱟᱜᱼᱟ? ᱡᱟᱦᱟᱸ ᱫᱚ ᱠᱮᱡᱤ ᱠᱷᱚᱱ ᱯᱤᱡᱤ ᱦᱟᱹᱵᱤᱡ ᱡᱟᱦᱟᱸ ᱟᱵᱚᱣᱟᱜ ᱯᱚᱴᱷᱚᱱ ᱯᱟᱴᱷᱚᱱ ᱢᱤᱫᱴᱮᱱ ᱠᱤ ᱵᱳᱨᱰ ᱢᱮᱱᱟᱜᱼᱟ? ᱡᱮᱢᱚᱱ ᱵᱚᱱ ᱧᱮᱞᱟ West Bengal Board of Council, ᱥᱮ ᱡᱟᱦᱟᱸ HS ᱠᱚ ᱮᱢᱟ, ᱚᱱᱟ ᱦᱚᱸᱵᱚᱱ ᱧᱮᱞᱟ Higher Secondary Board of Council᱾ ᱢᱮᱱᱠᱷᱟᱱ ᱥᱟᱱᱛᱟᱲᱟᱜ ᱵᱳᱨᱰ ᱫᱚ ᱪᱮᱫ? ᱚᱱᱟ ᱵᱳᱨᱰ ᱨᱮᱜᱮ, West Bengal Board of Council ᱨᱮᱜᱮ ᱥᱮ Higher Secondary Board of Council ᱨᱮᱜᱮ ᱥᱟᱱᱛᱟᱲ ᱠᱚ ᱮᱴᱟᱪ ᱟᱠᱟᱫᱟ ᱟᱨ ᱚᱱᱟ ᱦᱚᱸᱠᱚ ᱰᱟᱵᱤᱝ ᱟᱠᱟᱫᱟ᱾ ᱚᱱᱟ ᱜᱮ ᱠᱟᱱᱟ ᱥᱟᱵᱡᱮᱠᱴ ᱫᱚ, ᱢᱮᱱᱠᱷᱟᱱ ᱥᱟᱱᱛᱟᱲ ᱛᱮ ᱯᱟᱲᱦᱟᱣ ᱢᱮ᱾ ᱥᱟᱹᱨᱤ ᱠᱤ ᱱᱚᱣᱟ ᱜᱮ ᱟᱵᱚᱣᱟᱜ ᱜᱚᱨᱚᱵᱽ? ᱥᱟᱹᱨᱤ ᱜᱮᱵᱚᱱ ᱢᱮᱱ ᱫᱟᱲᱮᱭᱟᱜ ᱠᱟᱱᱟ ᱱᱚᱣᱟ ᱜᱮ ᱟᱵᱚᱣᱟᱜ ᱵᱳᱨᱰ ᱠᱟᱱᱟ? ᱟᱨ ᱜᱚᱨᱚᱵᱽ ᱠᱟᱛᱮ ᱵᱚᱱ ᱢᱮᱱᱟ ᱪᱮᱫ, 22ᱥᱮ ᱰᱤᱥᱮᱢᱵᱚᱨ 2003 ᱨᱮ ᱟᱵᱚᱣᱟᱜ ᱥᱚᱝᱵᱤᱫᱷᱟᱱ ᱨᱮᱱᱟᱜ ᱚᱥᱴᱚᱢ ᱛᱚᱯᱚᱥᱤᱞ ᱨᱮ ᱟᱵᱚᱣᱟᱜ ᱵᱷᱟᱥᱟ ᱟᱸᱜᱚᱪ ᱮᱱᱟ᱾ ᱪᱮᱫ ᱮᱢ ᱜᱚᱨᱚᱵᱚᱜ ᱠᱟᱱᱟ? ᱟᱢᱮᱢ ᱯᱟᱲᱦᱟᱣ ᱫᱟᱲᱮᱭᱟᱜ ᱠᱟᱱᱟ ᱛᱚ? ᱱᱚᱣᱟ ᱠᱩᱠᱞᱤ ᱨᱟᱠᱟᱵ ᱠᱟᱱᱟ, ᱥᱮᱸᱜᱮᱞ ᱚᱵᱷᱤᱡᱟᱱ ᱨᱮᱱ ᱜᱚᱢᱠᱮ ᱠᱚᱠᱚ ᱞᱟᱹᱭᱮᱜᱼᱟ᱾ ᱟᱨ ᱟᱹᱰᱤ ᱢᱟᱨᱟᱝ ᱠᱟᱛᱷᱟ ᱱᱚᱰᱮ ᱢᱤᱫ ᱫᱤᱫᱤᱭ ᱞᱟᱹᱭ ᱠᱮᱜᱼᱟ ᱡᱮ ᱱᱤᱛᱚᱜᱟᱜ ᱡᱮᱱᱟᱨᱮᱥᱚᱱ ᱨᱮ ᱡᱟᱦᱟᱸᱭ ᱫᱚ ᱦᱩᱰᱤᱧ ᱦᱩᱰᱤᱧ ᱵᱟᱹᱵᱩ ᱛᱟᱠᱚ ᱦᱟᱺᱰᱤ ᱯᱟᱹᱣᱨᱟᱹ ᱠᱚ ᱧᱩᱭᱮᱜᱼᱟ ᱟᱨ ᱟᱠᱚᱣᱟᱜ ᱡᱤᱣᱤ ᱱᱟᱥᱟᱜ ᱠᱟᱱᱟ, ᱢᱮᱱᱫᱚ ᱟᱹᱰᱤ ᱜᱟᱱ ᱦᱚᱲ ᱠᱚ ᱨᱟᱺᱰᱤᱜ ᱠᱟᱱᱟ᱾ ᱱᱚᱝᱠᱟᱱᱟᱜ ᱥᱤᱪᱩᱭᱮᱥᱚᱱ ᱨᱮ ᱦᱟᱺᱰᱤ ᱯᱟᱹᱣᱨᱟᱹ ᱠᱷᱚᱱ ᱛᱤᱱᱟᱹᱜ ᱜᱟᱱ ᱥᱟᱦᱟ ᱨᱮᱵᱚᱱ ᱛᱟᱦᱮᱱᱟ, ᱫᱤᱥᱚᱢ ᱦᱚᱲ ᱵᱚᱱ ᱵᱟᱲᱟᱭ ᱫᱟᱲᱮᱭᱟᱜ ᱠᱟᱱ ᱜᱮᱭᱟ᱾ ᱟᱨ ᱦᱟᱺᱰᱤ ᱯᱟᱹᱣᱨᱟᱹ ᱡᱟᱦᱟᱸ ᱥᱚᱝᱥᱟᱨ ᱨᱮ ᱛᱟᱦᱮᱱᱟ, ᱚᱱᱟ ᱫᱚ ᱡᱟᱦᱟᱸᱭᱟᱜ ᱚᱲᱟᱜ ᱨᱮ ᱩᱱᱤ ᱢᱟᱛᱟᱞ ᱢᱮᱱᱟᱭᱟ, ᱩᱱᱤ ᱜᱮᱭ ᱵᱩᱡᱽ ᱫᱟᱲᱮᱭᱟᱜᱼᱟ᱾ ᱛᱚ ᱜᱚᱢᱠᱮ, ᱱᱚᱰᱮ ᱢᱤᱫᱴᱮᱱ ᱠᱟᱛᱷᱟ ᱤᱧ ᱫᱚᱦᱚ ᱛᱤᱧ ᱵᱟᱫᱽᱫᱷᱚᱜ ᱠᱟᱱᱟ᱾ ᱦᱚᱸᱜᱼᱚᱭ ᱡᱮ ᱫᱤᱥᱚᱢ ᱡᱟᱠ ᱨᱮ ᱥᱟᱶᱛᱟ ᱮᱵᱷᱮᱱᱮ ᱫᱟᱬᱟᱱ ᱠᱟᱱᱟ, ᱵᱮᱝᱜᱚᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ, ᱛᱨᱤᱯᱩᱨᱟ, ᱱᱚᱝᱠᱟᱭ ᱫᱟᱬᱟ ᱟᱠᱟᱜᱼᱟ᱾ ᱢᱮᱱᱠᱷᱟᱱ ᱢᱤᱫᱴᱮᱱ ᱟᱹᱰᱤ ᱢᱟᱨᱟᱝ ᱫᱩᱠ ᱤᱧ ᱵᱩᱡᱷᱟᱹᱣᱮᱜᱼᱟ, ᱱᱚᱣᱟ ᱯᱩᱨᱩᱞᱤᱭᱟᱹ ᱡᱮᱞᱟ ᱨᱮ ᱟᱯᱮ ᱱᱩᱱᱟᱹᱜ ᱜᱟᱱ ᱟᱣᱟᱡᱽ ᱨᱟᱠᱟᱵ ᱯᱮ ᱪᱮᱥᱴᱟᱭᱮᱜᱼᱟ, ᱡᱟᱦᱟᱸ ᱫᱚ ᱤᱧ ᱦᱚᱸ ᱫᱤᱥᱚᱢ ᱦᱚᱲ ᱱᱚᱣᱟᱧ ᱯᱟᱥᱱᱟᱣ ᱟᱠᱚ ᱠᱟᱱᱟ, ᱫᱤᱥᱚᱢ ᱦᱚᱲ ᱴᱷᱮᱱ ᱪᱟᱯᱟᱫ ᱜᱚᱫ ᱠᱟᱜ ᱠᱟᱱᱟ᱾ ᱢᱮᱱᱠᱷᱟᱱ ᱯᱩᱨᱩᱞᱤᱭᱟᱹ ᱦᱤᱡᱩᱜ ᱜᱮᱠᱚ ᱵᱚᱱᱫᱚᱧ ᱠᱟᱱᱟ ᱠᱤᱪᱷᱩ ᱜᱟᱱ ᱟᱵᱚᱨᱮᱱ ᱦᱚᱲ ᱜᱮ᱾ ᱠᱤᱪᱷᱩ ᱜᱟᱱ ᱠᱚ ᱢᱮᱱᱮᱜᱼᱟ, "ᱯᱩᱨᱩᱞᱤᱭᱟᱹ ᱱᱩᱭ ᱫᱚ ᱵᱚᱭᱠᱚᱴ, ᱟᱵᱚ ᱫᱚ ᱵᱟᱵᱚᱱ ᱥᱮᱱ ᱦᱚᱪᱚᱣᱟᱭᱟ᱾" ᱥᱟᱹᱨᱤ ᱜᱮ ᱤᱧ ᱱᱚᱣᱟ ᱤᱫᱤ ᱠᱟᱛᱮᱫ ᱟᱯᱮ ᱪᱮᱫ ᱞᱮᱠᱟᱱ ᱠᱟᱛᱷᱟ ᱯᱮ ᱫᱚᱦᱚ ᱫᱟᱲᱮᱭᱟᱜᱼᱟ, ᱥᱮ ᱥᱟᱹᱨᱤ ᱜᱮ ᱟᱫᱚ ᱱᱚᱛᱮ ᱫᱚ ᱵᱟᱹᱧ ᱦᱤᱡᱩᱜ ᱛᱟᱵᱚᱱᱟ, ᱪᱮᱫ ᱯᱮ ᱞᱟᱹᱭᱟ? ᱤᱧ ᱱᱚᱣᱟ ᱪᱮᱛᱟᱱ ᱨᱮ ᱱᱤᱭᱟᱹ ᱜᱮ ᱠᱟᱛᱷᱟᱧ ᱫᱚᱦᱚᱭᱟ, ᱡᱟᱦᱟᱸᱭ ᱠᱚ ᱱᱚᱣᱟ ᱢᱤᱫᱴᱟᱝ right to freedom, right to express, right to ᱢᱟᱱᱮ ᱡᱟᱦᱟᱸ ᱫᱟᱬᱟ ᱵᱟᱲᱟ, ᱩᱱᱤᱭᱟᱜ ᱠᱟᱛᱷᱟ ᱨᱚᱲ, ᱢᱚᱛ ᱯᱨᱚᱠᱟᱥ, ᱟᱭᱟᱜ ᱠᱟᱹᱢᱤ ᱠᱟᱹᱥᱱᱤ, ᱱᱚᱣᱟ ᱢᱤᱫᱴᱟᱝ ᱥᱚᱛᱚᱱᱛᱨᱚ, ᱢᱤᱫᱴᱟᱝ ᱯᱷᱟᱱᱰᱟᱢᱮᱱᱴᱟᱞ ᱨᱟᱭᱤᱴᱥ ᱠᱟᱱᱟ᱾ ᱡᱟᱦᱟᱸᱭ ᱠᱚ ᱱᱚᱣᱟ ᱠᱟᱛᱷᱟ ᱠᱚ ᱢᱮᱱ ᱮᱫᱟ, ᱡᱟᱦᱟᱸᱭ ᱞᱮ ᱵᱟᱨᱚᱱᱮᱭᱟ, ᱩᱱᱠᱩ ᱫᱚ ᱟᱨᱴᱤᱠᱮᱞ 19 ᱱᱚᱣᱟ ᱜᱷᱳᱨ ᱩᱞᱚᱝᱜᱷᱚᱱ ᱮᱫᱟ ᱠᱚ᱾ ᱟᱨ ᱱᱚᱣᱟ ᱜᱷᱳᱨ ᱩᱞᱚᱝᱜᱷᱚᱱ ᱠᱷᱟᱹᱛᱤᱨ ᱡᱟᱦᱟᱸ ᱡᱟᱦᱟᱸ ᱥᱚᱨᱴ ᱟᱨᱴᱤᱠᱮᱞ ᱨᱮ ᱢᱮᱱᱟᱜᱼᱟ, ᱩᱱᱠᱩ ᱫᱚ ᱢᱤᱫ ᱞᱮᱠᱟ FIR ᱠᱟᱛᱮᱫ ᱱᱩᱠᱩᱣᱟᱜ ᱵᱤᱠᱚᱞᱯᱚ ᱵᱮᱵᱚᱥᱛᱷᱟ ᱦᱟᱛᱟᱣ ᱫᱚᱨᱠᱟᱨ ᱠᱟᱱᱟ᱾ ᱪᱮᱫᱟᱜ ᱥᱮ ᱟᱵᱚ ᱡᱟᱦᱟᱸ ᱛᱤᱱᱟᱹᱜ ᱥᱟᱫᱷᱤᱱ ᱵᱷᱟᱨᱚᱛ ᱫᱤᱥᱚᱢ ᱨᱮᱫᱚ ᱚᱠᱚᱭ ᱦᱚᱸ ᱱᱚᱝᱠᱟᱱᱟᱜ ᱵᱟᱢ ᱵᱟᱨᱚᱱ ᱫᱟᱲᱮᱭᱟᱭᱟ, ᱵᱟᱢ ᱰᱟᱸᱰᱚᱢ ᱫᱟᱲᱮᱭᱟᱭᱟ, ᱩᱱᱤ ᱪᱮᱛᱟᱱ ᱨᱮ ᱠᱳᱱᱳ ᱮᱞᱤᱜᱮᱥᱚᱱ ᱵᱟᱢ ᱞᱟᱜᱟᱣ ᱫᱟᱲᱮᱭᱟᱜᱼᱟ᱾ ᱟᱢ ᱫᱚ ᱱᱚᱝᱠᱟ ᱡᱚᱵᱚᱨᱚᱱ ᱡᱟᱦᱟᱸ ᱨᱮᱜᱮ ᱱᱚᱝᱠᱟᱢ ᱦᱮᱨᱮᱥᱢᱮᱱᱴ ᱵᱟᱢ ᱫᱟᱲᱮᱭᱟᱭᱟ᱾ ᱟᱢ ᱫᱚ ᱡᱩᱫᱤ ᱚᱱᱠᱟᱱᱟᱜ ᱡᱩᱫᱤ ᱫᱚᱥᱟᱭ ᱠᱟᱭᱟᱭ, ᱮᱱᱠᱷᱟᱱ ᱚᱱᱟ ᱨᱮᱱᱟᱜ ᱠᱳᱨᱴ ᱢᱮᱱᱟᱜᱼᱟ, ᱯᱷᱟᱭᱥᱟᱞᱟ ᱚᱱᱟ ᱠᱷᱚᱱ ᱠᱚᱨᱟᱣ ᱦᱩᱭᱩᱜ ᱫᱚᱨᱠᱟᱨ᱾ ᱟᱨ ᱱᱚᱝᱠᱟᱱ ᱡᱟᱦᱟᱸ ᱢᱟᱱ ᱛᱟᱦᱟᱸ ᱩᱱᱤ ᱪᱮᱛᱟᱱ ᱨᱮ ᱮᱞᱤᱜᱮᱥᱚᱱ, ᱡᱟᱦᱟᱸ ᱨᱚᱲ ᱵᱮᱵᱟᱹᱲᱤᱡ ᱢᱤᱫᱴᱟᱝ ᱠᱟᱛᱷᱟ ᱨᱚᱲ ᱨᱮᱱᱟᱜ ᱦᱚᱠ ᱫᱚ ᱵᱟᱹᱱᱩᱜᱼᱟ᱾ ᱟᱫᱚ ᱡᱟᱦᱟᱸᱭ ᱱᱩᱠᱩ ᱠᱚ ᱱᱚᱝᱠᱟ ᱠᱚ ᱨᱚᱲ ᱮᱫᱟ, ᱩᱱᱠᱩ ᱫᱚ ᱢᱤᱫ ᱨᱚᱠᱚᱢ ᱢᱟᱛᱟᱞ ᱠᱟᱱᱟ ᱠᱚ ᱟᱨ ᱵᱟᱝᱠᱷᱟᱱ ᱠᱚ ᱢᱮᱱᱴᱟᱞ ᱠᱟᱱᱟ᱾ ᱪᱮᱫᱟᱜ ᱥᱮ ᱛᱮᱦᱮᱧ ᱥᱟᱫᱷᱤᱱ ᱵᱷᱟᱨᱚᱛ ᱫᱤᱥᱚᱢ ᱨᱮᱫᱚ ᱛᱮᱦᱮᱧ ᱱᱤᱛᱚᱜ ᱫᱚ ᱡᱟᱦᱟᱸᱭ ᱠᱚ ᱱᱚᱝᱠᱟ ᱠᱚ ᱢᱮᱱᱫᱟ, ᱱᱩᱠᱩ ᱫᱚ ᱯᱚᱨᱟᱫᱷᱤᱱ ᱵᱷᱟᱨᱚᱛ ᱫᱤᱥᱚᱢ ᱡᱟᱦᱟᱸ ᱛᱟᱦᱮᱸ ᱠᱟᱱᱟ ᱤᱝᱨᱮᱡᱽ ᱚᱠᱛᱚ ᱨᱮ, ᱚᱱᱠᱟ ᱱᱩᱠᱩᱣᱟᱜ ᱪᱚᱨᱤᱛᱨᱚ ᱧᱮᱞᱚᱜ ᱠᱟᱱᱟ᱾ ᱛᱚ ᱡᱟᱭᱦᱳᱠ, ᱱᱩᱠᱩ ᱫᱚ ᱱᱚᱣᱟ ᱫᱚ, ᱟᱹᱞᱤᱧ ᱫᱚ ᱱᱚᱣᱟ ᱫᱚ ᱟᱹᱰᱤ ᱢᱟᱨᱟᱝ ᱵᱷᱩᱞ ᱠᱚ ᱠᱟᱹᱢᱤᱭᱮᱫᱟ, ᱥᱚᱝᱵᱤᱫᱷᱟᱱ ᱵᱤᱨᱳᱫᱷᱤ, ᱥᱚᱝᱵᱤᱫᱷᱟᱱ ᱠᱚ ᱨᱟᱹᱯᱩᱫ ᱮᱫᱟ, ᱥᱚᱝᱵᱤᱫᱷᱟᱱ ᱨᱮᱱᱟᱜ ᱪᱮᱛᱟᱱ ᱠᱷᱚᱱ ᱫᱚ ᱛᱮᱦᱮᱧ ᱚᱠᱚᱭ ᱦᱚᱸ ᱵᱟᱠᱚ ᱛᱟᱦᱮᱸ ᱫᱟᱲᱮᱭᱟᱜᱼᱟ᱾ ᱱᱚᱣᱟ ᱟᱥ ᱵᱷᱚᱨᱥᱟ ᱞᱤᱧ ᱫᱚᱦᱚᱭᱮᱫᱟ, ᱫᱤᱥᱚᱢ ᱦᱚᱲ ᱱᱚᱣᱟ ᱠᱚ ᱵᱤᱪᱟᱹᱨᱟ᱾ ᱛᱮᱦᱮᱧ ᱚᱱᱟ ᱠᱟᱛᱷᱟ ᱡᱟᱦᱟᱸ ᱠᱚ ᱠᱟᱹᱢᱤ ᱢᱮᱱᱫᱟ, ᱚᱱᱟ ᱫᱚ ᱵᱟᱝ ᱴᱷᱤᱠ ᱠᱟᱱᱟ ᱟᱨ ᱚᱱᱟ ᱫᱚ ᱦᱩᱭ ᱩᱪᱤᱛ ᱵᱟᱝ ᱠᱟᱱᱟ᱾ ᱟᱨ ᱡᱩᱫᱤ ᱠᱚ ᱠᱚᱨᱟᱣᱟ, ᱮᱱᱠᱷᱟᱱ ᱚᱱᱟ ᱨᱮᱱᱟᱜ ᱮᱜᱮᱱᱥᱴ ᱨᱮ ᱡᱟᱦᱟᱸ ᱠᱟᱹᱢᱤ ᱫᱚᱨᱠᱟᱨ, ᱠᱟᱹᱢᱤ ᱫᱚ ᱦᱩᱭᱩᱜᱼᱟ, ᱚᱱᱟ ᱫᱤᱥᱚᱢ ᱦᱚᱲ ᱠᱚ ᱠᱚᱨᱟᱣᱟ᱾ ᱛᱚ ᱱᱚᱰᱮ ᱥᱟᱱᱟᱢ ᱫᱤᱥᱚᱢ ᱦᱚᱲ ᱵᱚᱱ ᱧᱮᱞ ᱥᱟᱸᱜᱮᱭᱮᱜᱼᱟ, ᱢᱮᱱᱠᱷᱟᱱ ᱞᱟᱹᱭ ᱨᱮᱱᱟᱜ ᱠᱟᱨᱚᱱ ᱫᱚ ᱵᱟᱝ ᱛᱟᱦᱮᱸ ᱠᱟᱱᱟ, ᱢᱮᱱᱠᱷᱟᱱ ᱥᱟᱶᱛᱟ ᱮᱵᱷᱮᱱᱟᱜ ᱫᱩᱠ ᱟᱡ ᱞᱟᱹᱭᱛᱮᱭ ᱵᱚᱲᱦᱮᱭᱮᱱᱟ, ᱠᱟᱨᱚᱱ ᱫᱤᱥᱚᱢ ᱫᱤᱥᱚᱢᱮ ᱫᱟᱬᱟᱱ ᱠᱟᱱᱟ, ᱟᱵᱚ ᱠᱚᱣᱟᱜ ᱠᱟᱛᱷᱟ ᱜᱮ ᱵᱚᱭᱦᱟᱭ ᱥᱚᱫᱚᱨ ᱟᱵᱚᱱ ᱠᱟᱱᱟ᱾ ᱛᱚ ᱱᱚᱰᱮ ᱱᱩᱠᱩ ᱵᱚᱱ ᱠᱟᱹᱴᱤᱡ ᱵᱚᱱ ᱠᱩᱞᱤ ᱠᱚᱣᱟ ᱥᱟᱶᱛᱟ ᱮᱵᱷᱮᱱ ᱯᱟᱦᱴᱟ ᱥᱮᱱ ᱠᱷᱚᱱ᱾ ᱟᱪᱪᱷᱟ, ᱱᱚᱰᱮ ᱡᱟᱦᱟᱸᱭ ᱜᱚᱜᱚ ᱛᱟᱠᱚ ᱢᱮᱱᱟᱜ ᱯᱮ, ᱫᱤᱫᱤ ᱛᱟᱠᱚ ᱢᱮᱱᱟᱜ ᱯᱮᱭᱟ, ᱡᱟᱦᱟᱸ ᱛᱤᱱᱟᱹᱜ ᱵᱚᱭᱦᱟ ᱠᱚ ᱢᱮᱱᱟᱜ ᱯᱮᱭᱟ ᱥᱮ ᱡᱟᱦᱟᱸ ᱛᱤᱱᱟᱹᱜ ᱜᱩᱱᱤ ᱜᱩᱨᱤᱵ ᱠᱚ ᱥᱮ ᱜᱚᱢᱠᱮ ᱠᱚ, ᱥᱟᱹᱨᱤᱜᱮ ᱥᱟᱶᱛᱟ ᱮᱵᱷᱮᱱ ᱫᱩᱠ ᱵᱮᱲᱟ ᱨᱮᱯᱮ ᱦᱚᱦᱚᱣᱟᱭᱟ ᱥᱮ ᱵᱟᱝ? ᱟᱯᱮ ᱠᱚᱣᱟᱜ ᱫᱩᱠ ᱠᱟᱛᱷᱟ ᱦᱚᱦᱚᱭᱟᱯᱮ ᱛᱚ? ᱴᱷᱤᱠ᱾ ᱛᱚ ᱟᱸᱡᱚᱢ ᱥᱟᱸᱜᱮ ᱟᱵᱚᱱ, ᱥᱟᱶᱛᱟ ᱮᱵᱷᱮᱱ ᱫᱚ ᱫᱩᱠ ᱵᱮᱲᱟ ᱨᱮᱭ ᱧᱤᱨ ᱥᱩᱨᱩᱜᱼᱟ, ᱱᱚᱣᱟ ᱜᱮᱛᱟᱭ ᱠᱟᱹᱢᱤ᱾ ᱯᱨᱚᱛᱛᱮᱠᱴᱤ ᱦᱚᱲᱟᱜ ᱫᱩᱣᱟᱹᱨᱮ ᱞᱚᱥᱚᱫ ᱛᱟᱠᱚᱣᱟ ᱟᱠᱚᱣᱟᱜ ᱫᱩᱠ ᱠᱟᱛᱷᱟ ᱟᱸᱡᱚᱢ ᱞᱟᱹᱜᱤᱫ᱾ ᱛᱚ ᱟᱸᱡᱚᱢ ᱥᱟᱸᱜᱮ ᱠᱮᱜᱼᱟ ᱵᱚᱱ ᱛᱮᱦᱮᱧᱟᱜ ᱡᱟᱦᱟᱸ ᱵᱚᱭᱟᱱ ᱠᱟᱱᱟ᱾ ᱟᱨ ᱥᱟᱶᱛᱟ ᱮᱵᱷᱮᱱ ᱡᱩᱫᱤ ᱥᱟᱶᱛᱟ ᱨᱮᱭ ᱡᱟᱱᱟᱢ ᱫᱟᱲᱮ ᱠᱟᱣᱫᱟ, ᱥᱟᱶᱛᱟ ᱟᱭᱳ ᱡᱟᱦᱟᱸᱭ ᱠᱟᱱᱟᱭ ᱥᱮ ᱫᱷᱟᱹᱨᱛᱤ ᱟᱭᱳ ᱠᱟᱱᱟᱭ, ᱱᱩᱭ ᱫᱚ ᱥᱟᱶᱛᱟ ᱮᱵᱷᱮᱱ ᱫᱚ ᱵᱟᱭ ᱢᱮᱱ ᱠᱟᱣᱫᱮᱭᱟ, "ᱵᱮᱴᱟ ᱥᱮ ᱵᱟᱹᱵᱩ, ᱟᱢ ᱫᱚ ᱱᱚᱛᱮ ᱫᱚ ᱟᱞᱚᱢ ᱦᱤᱡᱩᱜᱼᱟ, ᱱᱚᱛᱮ ᱫᱚ ᱪᱟᱞᱟᱜ ᱢᱮ᱾" ᱥᱟᱶᱛᱟ ᱮᱵᱷᱮᱱ ᱫᱚ ᱥᱟᱶᱛᱟ ᱟᱭᱳ ᱥᱮ ᱫᱷᱟᱹᱨᱛᱤ ᱟᱭᱳ ᱫᱚ ᱵᱟᱭ ᱦᱟᱹᱴᱤᱧ ᱠᱟᱣᱫᱮᱭᱟ, ᱚᱱᱟ ᱞᱮᱠᱟᱛᱮ ᱫᱷᱟᱹᱨᱛᱤ ᱡᱟᱠᱟᱛ ᱨᱮ ᱴᱩᱸᱰᱟᱹᱝᱚᱜᱼᱟ᱾ ᱟᱨ ᱚᱱᱟ ᱞᱟᱹᱜᱤᱫ ᱫᱚ ᱡᱩᱫᱤ ᱠᱚ ᱠᱷᱚᱡᱮᱭᱟ, ᱟᱵᱚᱨᱮᱱ ᱢᱮᱱᱟᱜ ᱠᱚ ᱛᱟᱵᱚᱱᱟ ᱫᱤᱥᱚᱢ ᱦᱚᱲ ᱠᱚ ᱟᱨ ᱱᱩᱠᱩ ᱜᱚᱢᱠᱮ ᱠᱚ, ᱟᱨ ᱥᱟᱶᱛᱮ ᱢᱮᱱᱟᱜ ᱛᱟᱵᱚᱱᱟ ᱯᱷᱟᱱᱰᱟᱢᱮᱱᱴᱟᱞ ᱨᱟᱭᱤᱴᱥ, ᱡᱟᱦᱟᱸ ᱫᱚ ᱥᱚᱝᱵᱤᱫᱷᱟᱱ ᱟᱫᱷᱟᱨ ᱛᱮ ᱥᱟᱱᱟᱢᱟᱜ ᱦᱚᱠ ᱟᱹᱭᱫᱟᱹᱨ, ᱚᱱᱟ ᱞᱮᱠᱟᱛᱮ ᱵᱚᱱ ᱧᱟᱢ ᱫᱟᱲᱮᱭᱟᱜᱼᱟ᱾ ᱛᱚ ᱛᱮᱦᱮᱧᱟᱜ ᱡᱟᱦᱟᱸ ᱠᱟᱹᱢᱤ, ᱡᱟᱦᱟᱸ ᱢᱩᱫᱽᱫᱟ ᱠᱟᱱ ᱛᱟᱠᱚᱣᱟ, ᱚᱱᱟ ᱪᱮᱛᱟᱱ ᱨᱮ ᱟᱵᱚ ᱱᱩᱠᱩ ᱥᱩᱢᱩᱝ ᱫᱚ ᱵᱟᱝ, ᱥᱟᱱᱟᱢ ᱦᱚᱲ ᱜᱮ ᱱᱚᱣᱟ ᱞᱟᱹᱜᱩ ᱫᱚᱨᱠᱟᱨ ᱟᱵᱚ ᱚᱱᱛᱚᱨ ᱨᱮ, ᱟᱨ ᱟᱵᱚ ᱚᱫᱷᱤᱠᱟᱨ ᱡᱮᱢᱚᱱ ᱥᱟᱢᱟᱝ ᱥᱮᱫ ᱞᱟᱦᱟᱜ ᱢᱟ᱾ ᱟᱨ ᱢᱤᱫᱴᱟᱝ ᱠᱟᱛᱷᱟ ᱱᱚᱰᱮ ᱦᱟᱸᱜ, ᱳᱥᱤ, ᱵᱟᱜᱽᱢᱩᱱᱰᱤ ᱵᱞᱚᱠ ᱳᱥᱤ ᱵᱟᱝᱠᱷᱟᱱ ᱟᱭᱥᱤ ᱴᱷᱮᱱ ᱟᱨ ᱢᱤᱫᱴᱟᱝ ᱮᱡᱮᱱᱰᱟ ᱦᱚᱸᱞᱮ ᱥᱟᱢᱟᱝ ᱟᱠᱟᱫᱮᱭᱟ, ᱡᱮ ᱛᱮᱦᱮᱧ ᱟᱹᱛᱩ ᱫᱤᱥᱚᱢ ᱨᱮ ᱡᱟᱦᱟᱸ ᱟᱵᱚ ᱟᱹᱛᱩ ᱫᱤᱥᱚᱢ ᱨᱮ ᱢᱟᱹᱡᱷᱤ ᱟᱹᱨᱤ ᱥᱤᱥᱴᱮᱢ ᱢᱮᱱᱟᱜᱼᱟ, ᱴᱨᱟᱭᱵᱟᱞ ᱥᱮᱞᱯᱷ ᱨᱩᱞ ᱥᱤᱥᱴᱮᱢ, ᱚᱱᱟ ᱱᱤᱛᱚᱜ ᱧᱮᱞᱚᱜ ᱠᱟᱱᱟ, ᱢᱤᱫ ᱨᱚᱠᱚᱢ ᱢᱟᱹᱡᱷᱤ ᱵᱮᱵᱚᱥᱛᱷᱟ ᱧᱩᱛᱩᱢ ᱠᱟᱛᱮᱫ ᱛᱮᱦᱮᱧ ᱢᱟᱹᱡᱷᱤ ᱟᱹᱛᱩ ᱚᱲᱟᱜ ᱨᱮ ᱵᱷᱟᱹᱜᱤ ᱴᱷᱤᱠ ᱵᱟᱝ ᱵᱤᱪᱟᱹᱨ ᱠᱟᱛᱮᱫ ᱫᱚᱢᱮ ᱨᱚᱠᱚᱢ ᱰᱟᱹᱱᱮᱫ ᱠᱚᱣᱟ ᱠᱚ᱾ ᱢᱟᱹᱡᱷᱤ ᱦᱟᱲᱟᱢᱟᱜ ᱱᱮᱛᱨᱤᱛᱛᱚ ᱛᱮ ᱰᱟᱹᱱ ᱪᱟᱞᱟᱜ ᱠᱟᱱᱟ, 16 ᱟᱱᱟ ᱛᱮᱠᱚ ᱵᱟᱲᱮᱜ ᱠᱟᱱᱟ᱾ ᱟᱨ ᱚᱱᱟ ᱡᱩᱨᱤ ᱵᱟᱱᱟᱭ ᱠᱟᱱᱟ ᱠᱚ᱾ ᱱᱚᱝᱠᱟᱱᱟᱜ ᱢᱤᱫ ᱵᱟᱨ ᱚᱱᱠᱟᱱᱟᱜ ᱥᱟᱱᱟᱢᱟᱜ, ᱠᱤᱪᱷᱩ ᱠᱤᱪᱷᱩ ᱡᱟᱭᱜᱟ ᱨᱮᱫᱚ ᱢᱚᱦᱤᱞᱟ ᱵᱤᱨᱳᱫᱷᱤ ᱢᱮᱱᱟᱜᱼᱟ᱾ ᱪᱮᱫ ᱞᱮᱠᱟ? ᱟᱹᱛᱩ ᱚᱲᱟᱜ ᱨᱮ ᱡᱟᱦᱟᱸ ᱴᱷᱮᱡ ᱡᱩᱫᱤ ᱵᱤᱪᱟᱹᱨ ᱡᱟᱭᱜᱟ ᱨᱮ ᱡᱩᱫᱤ ᱛᱤᱨᱞᱟᱹ ᱠᱚ ᱛᱟᱦᱮᱱ ᱠᱷᱟᱱ, ᱢᱮᱱᱠᱷᱟᱱ ᱟᱢ ᱫᱚ ᱚᱪᱚᱜ ᱢᱮ᱾ ᱡᱟᱦᱮᱨ ᱛᱷᱟᱱ, ᱢᱟᱹᱡᱷᱤ ᱛᱷᱟᱱ ᱨᱮᱦᱚᱸ ᱱᱤᱛ ᱨᱮᱦᱚᱸ ᱡᱟᱦᱟᱸ ᱡᱟᱦᱮᱨ ᱛᱷᱟᱱ ᱠᱚᱨᱮ ᱥᱚᱲᱮ ᱡᱚᱢ ᱠᱚᱨᱮ ᱥᱮ ᱚᱱᱟ ᱵᱚᱸᱜᱟ ᱵᱩᱨᱩ ᱠᱚᱨᱮ ᱱᱤᱛ ᱨᱮᱦᱚᱸ ᱰᱷᱮᱨ ᱡᱟᱭᱜᱟ ᱨᱮ ᱟᱭᱳ ᱦᱚᱲ ᱵᱟᱠᱚ ᱤᱫᱤᱭᱮᱫ ᱠᱚᱣᱟ᱾ ᱟᱫᱚ ᱟᱨ ᱵᱟᱝᱠᱷᱟᱱ ᱱᱚᱣᱟ ᱵᱤᱪᱟᱹᱨ ᱴᱷᱟᱶ ᱠᱚᱨᱮ ᱡᱩᱫᱤ ᱡᱟᱦᱟᱸ ᱠᱚᱨᱮᱢ ᱡᱩᱫᱤ ᱠᱚ ᱛᱟᱦᱮᱱ ᱠᱷᱟᱱ, ᱢᱮᱱᱟ ᱟᱭᱳ ᱦᱚᱲ ᱫᱚ ᱚᱠᱚᱭ ᱟᱹᱜᱩ ᱠᱮᱫ ᱠᱚᱣᱟ, ᱟᱭᱳ ᱵᱟᱵᱟ ᱦᱚᱲ ᱠᱚ ᱵᱤᱪᱟᱹᱨᱟ᱾ ᱛᱟᱨ ᱢᱟᱱᱮ ᱱᱚᱣᱟ ᱢᱤᱫ ᱨᱚᱠᱚᱢ ᱱᱚᱣᱟ ᱢᱟᱹᱡᱷᱤ ᱯᱟᱨᱜᱟᱱᱟ ᱥᱤᱥᱴᱮᱢ ᱫᱚ ᱢᱟᱱᱮ ᱮᱠᱱᱟᱭᱚᱠ ᱛᱚᱱᱛᱨᱚ, ᱢᱟᱱᱮ ᱯᱩᱨᱩᱥ ᱥᱟᱥᱤᱛᱚ ᱞᱮᱠᱟ ᱟᱵᱚ ᱟᱹᱛᱩ ᱫᱤᱥᱚᱢ ᱨᱮ ᱪᱟᱞᱟᱜ ᱠᱟᱱᱟ᱾ ᱟᱨ ᱛᱮᱦᱮᱧ ᱩᱱᱠᱩ ᱠᱷᱟᱹᱛᱤᱨ ᱜᱮ ᱛᱮᱦᱮᱧ ᱡᱩᱨᱤᱢᱟᱱᱟ ᱦᱩᱭᱩᱜ ᱠᱟᱱᱟ᱾ ᱚᱱᱟ ᱫᱚ ᱱᱮᱛᱨᱤᱛᱛᱚ ᱮᱢᱟᱜ ᱠᱟᱱᱟ ᱢᱟᱹᱡᱷᱤ ᱦᱟᱲᱟᱢ᱾ ᱟᱨ ᱚᱱᱟᱨᱮ ᱥᱟᱱᱟᱢ ᱟᱹᱛᱩ ᱦᱚᱲ ᱩᱱᱤ ᱵᱷᱩᱞ ᱠᱷᱟᱱ ᱵᱷᱩᱞ ᱜᱮᱠᱚ ᱥᱟᱯᱳᱨᱴᱟᱜ ᱠᱟᱱᱟ᱾ ᱥᱚᱢᱟᱡᱽ ᱨᱮᱠᱚ ᱵᱚᱦᱤଷ୍ᱠᱟᱨᱮᱫ ᱠᱚᱣᱟ, ᱡᱟᱦᱟᱸ ᱫᱚ ᱵᱟᱲᱮᱫ ᱠᱚᱣᱟ ᱠᱚ᱾ ᱟᱨ ᱢᱚᱦᱤᱞᱟ ᱵᱤᱨᱳᱫᱷᱤ ᱱᱟᱱᱟ ᱨᱚᱠᱚᱢ ᱚᱱᱠᱟᱱᱟᱜ ᱚᱛᱛᱟᱪᱟᱨ ᱪᱟᱞᱟᱜ ᱠᱟᱱᱟ᱾ ᱢᱮᱱᱠᱷᱟᱱ ᱛᱮᱦᱮᱧ ᱱᱚᱣᱟ ᱠᱚ ᱯᱚᱫᱚᱠᱷᱮᱯ ᱡᱚᱠᱷᱚᱱ ᱱᱟᱱᱟ ᱦᱩᱱᱟᱹᱨ ᱟᱹᱛᱩ ᱚᱲᱟᱜ ᱦᱚᱲ ᱵᱟ ᱡᱟᱦᱟᱸᱭ ᱵᱮᱠᱛᱤᱜᱚᱛᱚ ᱦᱩᱭᱩᱜ ᱵᱟ ᱟᱞᱮ ᱥᱚᱝᱜᱚᱴᱷᱚᱱ ᱠᱷᱚᱱ ᱱᱚᱣᱟ ᱞᱮ ᱥᱟᱵ ᱨᱟᱠᱟᱵ ᱮᱫᱟ, ᱩᱱᱫᱚ ᱯᱨᱚᱥᱟᱥᱚᱱ ᱦᱚᱸ ᱚᱱᱟ ᱫᱚ ᱥᱟᱢᱟᱡᱤᱠ ᱢᱟᱢᱞᱟ ᱥᱮ ᱥᱟᱢᱟᱡᱤᱠ ᱢᱮᱴᱟᱨ ᱠᱟᱱᱟ ᱢᱮᱱ ᱠᱟᱛᱮᱫ ᱢᱮᱱ ᱫᱟᱠᱚ ᱟᱹᱛᱩ ᱨᱮᱜᱮ ᱚᱱᱟ ᱫᱚ ᱢᱤᱢᱟᱝᱥᱟᱭ ᱯᱮ᱾ ᱢᱮᱱᱠᱷᱟᱱ ᱩᱱᱠᱩ ᱦᱚᱲ ᱡᱟᱦᱟᱸᱭ ᱠᱚ ᱱᱚᱜᱼᱚ ᱱᱚᱝᱠᱟᱱ ᱥᱚᱝᱵᱤᱫᱷᱟᱱ ᱵᱤᱨᱳᱫᱷᱤ ᱠᱟᱹᱢᱤ ᱢᱤᱫᱴᱟᱝ ᱥᱚᱝᱵᱤᱫᱷᱟᱱ ᱠᱷᱚᱱ ᱩᱱᱤ ᱠᱚ ᱵᱚᱧᱪᱤᱛᱚ ᱞᱮᱠᱟᱱᱟᱜ ᱠᱟᱹᱢᱤ ᱦᱚᱨᱟ ᱠᱚ ᱠᱟᱹᱢᱤᱭᱮᱫᱟ᱾ ᱚᱛᱷᱚᱪᱚ ᱚᱱᱟ ᱮᱜᱮᱱᱥᱴ ᱨᱮ ᱡᱚᱠᱷᱚᱱ ᱯᱨᱚᱥᱟᱥᱚᱱ ᱴᱷᱮᱱ ᱮᱢ ᱦᱩᱭᱩᱜ ᱠᱟᱱᱟ, ᱩᱱ ᱫᱚ ᱢᱮᱱᱫᱟ ᱥᱟᱢᱟᱡᱤᱠ ᱢᱟᱢᱞᱟ ᱠᱟᱱᱟ᱾ ᱟᱨ ᱥᱟᱢᱟᱡᱤᱠ ᱢᱟᱢᱞᱟ ᱨᱮᱫᱚ ᱮᱠᱮᱱ ᱩᱱᱠᱩ ᱠᱟᱱ ᱜᱮᱭᱟ ᱠᱚ, ᱠᱷᱟᱨᱟᱯ ᱠᱚ ᱠᱟᱹᱢᱤᱭᱮᱫᱟ ᱩᱱᱠᱩ ᱜᱮ᱾ ᱮᱱᱠᱷᱟᱱ ᱱᱚᱰᱮ ᱠᱤᱱᱛᱩ ᱚᱱᱟ ᱥᱩᱨᱟᱦᱟ ᱵᱟᱭ ᱦᱤᱡᱩᱜ ᱠᱟᱱᱟ᱾ ᱚᱱᱟ ᱞᱮᱠᱟᱛᱮ ᱛᱮᱦᱮᱧ ᱯᱨᱚᱥᱟᱥᱚᱱ, ᱛᱮᱦᱮᱧ BDO, OC ᱥᱟᱶᱛᱮ DM, SP ᱠᱷᱚᱱ CM ᱦᱟᱹᱨᱤᱡ ᱱᱚᱣᱟ ᱟᱞᱮ ᱞᱮ ᱵᱟᱲᱟᱭ ᱦᱚᱪᱚᱭᱮ ᱠᱟᱱᱟ, ᱠᱚᱯᱤ ᱦᱚᱴᱚ ᱠᱟᱛᱮ ᱞᱮ ᱮᱢᱟ ᱠᱟᱱᱟ, ᱡᱟᱛᱮ ᱱᱚᱝᱠᱟᱱᱟᱜ ᱜᱩᱱᱰᱟ ᱜᱟᱨᱫᱤ ᱞᱮᱠᱟᱱᱟᱜ ᱥᱚᱝᱵᱤᱫᱷᱟᱱ ᱩᱞᱚᱝᱜᱷᱚᱱ ᱠᱟᱹᱢᱤ ᱦᱚᱨᱟ ᱦᱩᱭ ᱞᱮᱱᱠᱷᱟᱱ ᱞᱤᱜᱮᱞ ᱮᱠᱥᱮᱱ ᱡᱟᱛᱮ ᱥᱚᱨᱠᱟᱨ ᱦᱟᱛᱟᱣ ᱢᱟ, ᱯᱨᱚᱥᱟᱥᱚᱱᱮ ᱦᱟᱛᱟᱣ ᱢᱟ᱾ ᱟᱫᱚ ᱱᱚᱣᱟ ᱠᱟᱛᱷᱟ ᱪᱮᱛᱟᱱ ᱨᱮ ᱟᱞᱮ ᱛᱮᱦᱮᱧ ᱱᱚᱰᱮ ᱯᱨᱚᱥᱟᱥᱚᱱ ᱱᱚᱣᱟ ᱜᱚᱲᱚ ᱥᱚᱯᱚᱦᱚᱫ ᱠᱟᱛᱷᱟ ᱞᱮ ᱢᱮᱛᱟᱭᱟ, ᱫᱟᱹᱵᱤ ᱞᱮ ᱫᱚᱦᱚ ᱟᱠᱟᱫᱮᱭᱟ᱾ ᱟᱨ BDO ᱫᱚ ᱱᱚᱣᱟ ᱠᱟᱛᱷᱟᱭ ᱢᱮᱱ ᱠᱮᱫᱟ, ᱱᱚᱝᱠᱟᱱᱟᱜ ᱠᱟᱛᱷᱟ ᱟᱹᱜᱩᱭ ᱯᱮ, ᱤᱧ ᱱᱚᱣᱟ ᱨᱮ ᱤᱧ ᱛᱤᱸᱜᱩ ᱫᱟᱨᱟᱢ ᱢᱮᱭᱟ᱾ ᱛᱚ ᱟᱸᱡᱚᱢ ᱥᱮᱜᱮ ᱵᱚᱱ ᱥᱟᱱᱟᱢ ᱫᱤᱥᱚᱢ ᱦᱚᱲ, ᱟᱹᱰᱤ ᱢᱟᱨᱟᱝ ᱠᱟᱛᱷᱟ, ᱡᱟᱦᱟᱸ ᱫᱚ ᱱᱚᱣᱟ ᱥᱳᱥᱟᱭᱴᱤ ᱨᱮ, ᱟᱵᱚᱣᱟᱜ ᱥᱚᱢᱟᱡᱽ ᱨᱮ ᱥᱟᱹᱨᱤᱜᱮ ᱢᱮᱱᱟᱜ ᱛᱟᱵᱚᱱ ᱜᱮᱭᱟ ᱥᱚᱢᱟᱡᱽ᱾ ᱢᱮᱱᱠᱷᱟᱱ ᱱᱤᱛᱚᱜ ᱵᱷᱟᱨᱚᱛ ᱫᱤᱥᱚᱢ ᱨᱮ, ᱜᱚᱱᱚᱛᱚᱱᱛᱨᱚ ᱫᱤᱥᱚᱢ ᱨᱮ ᱡᱚᱠᱷᱚᱱ ᱰᱟᱹᱱ ᱰᱟᱸᱰᱚᱢ ᱧᱩᱛᱩᱢ ᱛᱮ ᱢᱟᱨᱟᱝ ᱢᱟᱨᱟᱝ 1 ᱞᱟᱠᱷ 1.5 ᱞᱟᱠᱷ ᱠᱚ ᱯᱷᱩᱨᱟᱹᱱ ᱠᱚᱣᱟ, ᱟᱨ ᱩᱱᱤ ᱦᱚᱲ ᱡᱚᱠᱷᱚᱱ ᱵᱟᱭ ᱥᱟᱦᱟᱣ ᱫᱟᱲᱮᱭᱟᱜᱼᱟ, ᱢᱮᱱᱫᱚ ᱥᱤᱢᱟᱹ ᱵᱟᱭᱨᱮ ᱯᱷᱩᱨᱟᱹᱱᱮᱭᱟ ᱟᱱᱞᱤᱜᱮᱞ ᱵᱷᱟᱵᱮ, ᱩᱱᱤ ᱡᱚᱠᱷᱚᱱᱮ ᱪᱟᱞᱟᱜᱼᱟ ᱯᱨᱚᱥᱟᱥᱚᱱ ᱴᱷᱮᱡ, ᱟᱨ ᱩᱱᱤ ᱫᱚᱠᱚ ᱢᱮᱛᱟᱭᱟ ᱵᱟᱝᱢᱟ ᱥᱚᱢᱟᱡᱽ ᱨᱮᱱᱟᱜ ᱢᱮᱴᱟᱨ ᱠᱟᱱᱟ, ᱩᱱᱠᱩ ᱯᱨᱚᱥᱟᱥᱚᱱ ᱠᱚᱫᱚ ᱥᱟᱶᱛᱟ ᱮᱵᱷᱮᱱ ᱦᱚᱸ ᱟᱣᱟᱡᱮ ᱨᱟᱠᱟᱵᱟ᱾ ᱛᱟᱦᱚᱞᱮ ᱟᱞᱮ ᱫᱚ ᱠᱤ ᱵᱷᱟᱨᱚᱛ ᱫᱤᱥᱚᱢ ᱨᱮᱱ ᱵᱟᱝ ᱠᱟᱱᱟᱞᱮ? ᱥᱮ ᱱᱩᱠᱩ ᱡᱟᱦᱟᱸ ᱜᱚᱢᱠᱮ ᱠᱚ ᱢᱮᱱᱟᱜ ᱠᱚᱣᱟ, ᱥᱟᱱᱟᱢ ᱠᱚ ᱱᱩᱠᱩ ᱜᱮ ᱵᱷᱩᱞ ᱠᱚ ᱢᱮᱱᱮᱜᱼᱟ? ᱡᱟᱦᱟᱸᱭ ᱠᱚ ᱡᱩᱫᱤ ᱡᱟᱦᱟᱸᱭ ᱯᱨᱚᱥᱟᱥᱚᱱ ᱪᱟᱞᱟᱣ ᱠᱟᱛᱮ ᱢᱮᱱᱟ ᱥᱚᱢᱟᱡᱽ ᱨᱮᱱᱟᱜ ᱢᱟᱢᱞᱟ, ᱛᱟᱦᱚᱞᱮ ᱠᱤ ᱟᱞᱮᱭᱟᱜ ᱥᱚᱢᱟᱡᱽ ᱫᱚ ᱵᱷᱟᱨᱚᱛ ᱫᱤᱥᱚᱢ ᱨᱮ ᱵᱟᱹᱱᱩᱜᱼᱟ? ᱥᱮ ᱟᱞᱮ ᱫᱚ ᱵᱷᱟᱨᱚᱛ ᱫᱤᱥᱚᱢ ᱨᱮᱱ ᱱᱟᱜᱚᱨᱤᱠ ᱵᱟᱝ ᱠᱟᱱᱟᱞᱮ? ᱡᱩᱫᱤ ᱵᱟᱝ ᱠᱟᱱᱟᱞᱮ, ᱛᱟᱦᱚᱞᱮ ᱠᱷᱟᱱ ᱫᱚ ᱵᱷᱳᱴ ᱥᱚᱢᱚᱭ ᱫᱚ ᱪᱮᱫᱟᱜ ᱟᱞᱮᱭᱟᱜ ᱵᱷᱳᱴ ᱫᱚᱯᱮ ᱠᱚᱭᱚᱜ ᱟᱠᱟᱫᱟ? ᱟᱞᱮᱭᱟᱜ ᱥᱟᱱᱛᱟᱲ ᱥᱟᱶᱛᱟ ᱨᱮ ᱥᱮᱫᱟᱭ ᱠᱤ ᱵᱷᱳᱴ ᱛᱟᱦᱮᱸ ᱠᱟᱱᱟ? ᱠᱟᱨᱚᱱ ᱵᱷᱟᱨᱚᱛ ᱫᱤᱥᱚᱢ ᱨᱮᱱ ᱱᱟᱜᱚᱨᱤᱠ ᱦᱚᱛᱮᱡ ᱛᱮᱜᱮ ᱟᱵᱚ ᱵᱷᱳᱴ ᱵᱚᱱ ᱮᱢᱮᱜᱼᱟ, ᱡᱟᱦᱟᱸ ᱫᱚ ᱟᱭᱟᱜ ᱯᱷᱨᱤᱰᱚᱢ ᱠᱟᱱᱟ, ᱟᱭᱟᱜ ᱨᱟᱭᱤᱴ ᱠᱟᱱᱟ᱾ ᱚᱱᱟ ᱞᱮᱠᱟᱛᱮ ᱥᱚᱢᱟᱡᱽ ᱨᱮ ᱜᱚᱢᱠᱮ ᱠᱚ ᱢᱮᱱᱮᱜᱼᱟ, ᱱᱩᱠᱩ ᱠᱚ ᱥᱮᱸᱜᱮᱞ ᱚᱵᱷᱤᱡᱟᱱ ᱯᱟᱦᱴᱟ ᱠᱷᱚᱱ, ᱡᱮ ᱥᱚᱢᱟᱡᱽ ᱨᱮᱦᱚᱸ ᱥᱚᱝᱵᱤᱫᱷᱟᱱ ᱞᱟᱹᱜᱩᱜ ᱢᱟ, ᱟᱨ ᱱᱚᱝᱠᱟ ᱯᱩᱞᱤᱥ ᱯᱨᱚᱥᱟᱥᱚᱱ ᱱᱚᱝᱠᱟ ᱢᱮᱱ ᱠᱟᱛᱮ ᱟᱞᱚ ᱠᱚ ᱮᱲᱟᱣ ᱠᱚᱢᱟ ᱨᱮᱸᱜᱮᱡ ᱱᱟᱪᱟᱨ ᱜᱩᱨᱤᱵ ᱫᱩᱠᱷᱤ ᱦᱚᱲ ᱠᱚ, ᱡᱟᱦᱟᱸ ᱫᱚ ᱟᱭᱟᱜ ᱞᱤᱜᱮᱞ ᱨᱟᱭᱤᱴ ᱠᱟᱱ ᱛᱟᱭᱟ, ᱱᱚᱣᱟ ᱨᱮᱱᱟᱜ ᱱᱮᱡᱽᱡᱷᱚ ᱵᱤᱪᱟᱹᱨᱮ ᱧᱟᱢ ᱢᱟ, ᱱᱚᱣᱟ ᱦᱚᱸ ᱟᱠᱚ ᱢᱮᱢᱳᱨᱮᱱᱰᱟᱢ ᱠᱚ ᱮᱢ ᱠᱮᱜᱼᱟ᱾ ᱛᱚ ᱴᱷᱤᱠ ᱜᱮᱭᱟ, ᱟᱭᱢᱟ ᱥᱟᱨᱦᱟᱣ ᱜᱚᱢᱠᱮ ᱱᱚᱣᱟ ᱠᱚ ᱠᱟᱛᱷᱟ ᱥᱚᱫᱚᱨ ᱞᱟᱹᱜᱤᱫ᱾ ᱡᱚᱦᱟᱨ ᱜᱮ, ᱟᱹᱞᱤᱧᱟᱜ ᱧᱩᱛᱩᱢ ᱦᱩᱭᱩᱜ ᱠᱟᱱᱟ ᱥᱤᱵᱪᱚᱨᱚᱱ ᱦᱟᱸᱥᱫᱟ᱾ ᱟᱹᱞᱤᱧ ᱫᱚ ᱥᱮᱸᱜᱮᱞ ᱚᱵᱷᱤᱡᱟᱱ ᱠᱷᱚᱱ ᱥᱮᱸᱜᱮᱞ ᱴᱟᱣᱟᱨ ᱦᱤᱥᱟᱹᱵ ᱛᱮᱞᱤᱧ ᱠᱟᱹᱢᱤᱭᱟ᱾ ᱛᱚ ᱛᱮᱦᱮᱧ ᱟᱹᱞᱤᱧᱟᱜ ᱡᱟᱦᱟᱸ, ᱟᱵᱚ ᱦᱚᱸᱵᱚ ᱦᱚᱲ ᱠᱟᱱᱟ, ᱫᱤᱠᱩ ᱦᱚᱸᱠᱚ ᱦᱚᱲ ᱠᱟᱱᱟ, ᱢᱮᱱᱠᱷᱟᱱ 1947 ᱥᱟᱞ ᱨᱮ 15 ᱟᱜᱚᱥᱴ ᱵᱷᱟᱨᱚᱛ ᱥᱟᱹᱫᱷᱤᱱ ᱞᱮᱱᱟ, ᱱᱚᱣᱟ ᱫᱚ ᱥᱟᱱᱟᱢ ᱦᱚᱲ ᱵᱚᱱ ᱵᱟᱲᱟᱭᱟ᱾ ᱢᱮᱱᱠᱷᱟᱱ ᱟᱵᱚ ᱥᱟᱱᱛᱟᱲ ᱠᱚ ᱱᱤᱛᱚᱜ ᱡᱟ ᱯᱚᱨᱤᱥᱛᱷᱤᱛᱤ ᱧᱮᱞᱚᱜ ᱠᱟᱱᱟ, ᱥᱟᱹᱫᱷᱤᱱ ᱵᱷᱟᱨᱚᱛ ᱨᱮ ᱛᱟᱦᱮᱸ ᱠᱟᱛᱮ ᱨᱮᱦᱚᱸ ᱛᱮᱦᱮᱧ ᱟᱹᱞᱤᱧ 15 ᱟᱜᱚᱥᱴ ᱫᱚᱥᱟᱨ 19 ᱟᱜᱚᱥᱴ ᱨᱮ ᱟᱹᱞᱤᱧ ᱥᱚᱢᱟᱡᱽ ᱠᱷᱚᱱ ᱟᱹᱞᱤᱧ ᱜᱮ ᱱᱤᱡᱮ ᱟᱹᱞᱤᱧ ᱵᱟᱨ ᱨᱮᱠᱚ ᱫᱚᱦᱚ ᱟᱠᱟᱫ ᱞᱤᱧᱟ᱾ ᱛᱚ ᱟᱵᱚ ᱱᱚᱜᱼᱚᱭ ᱡᱟᱦᱟᱸ ᱫᱚ ᱢᱳᱣᱞᱤᱠ ᱚᱫᱷᱤᱠᱟᱨ ᱛᱟᱦᱮᱱ ᱛᱩᱞᱩᱡ ᱟᱵᱚ ᱥᱚᱢᱟᱡᱽ ᱨᱮ ᱟᱵᱚ ᱡᱮ ᱥᱚᱥᱟᱥᱚᱱ ᱧᱩᱛᱩᱢ ᱛᱮ ᱢᱟᱹᱡᱷᱤ ᱢᱚᱦᱚᱞ ᱠᱚ ᱡᱟᱦᱟᱸ ᱢᱮᱱᱟᱜ ᱠᱚᱣᱟ, ᱟᱵᱚ ᱵᱚᱱ ᱪᱟᱞᱟᱣ ᱮᱫᱟ, ᱱᱚᱣᱟ ᱮᱠᱫᱚᱢ ᱢᱟᱱᱮ ᱡᱳᱨ ᱜᱚᱞᱟᱛᱮ ᱟᱵᱚ ᱥᱟᱥᱚᱱ ᱠᱟᱛᱮ ᱵᱚᱱ ᱫᱚᱦᱚᱭᱮᱫ ᱠᱚᱣᱟ᱾ ᱟᱹᱞᱤᱧ ᱚᱫᱷᱤᱠᱟᱨ ᱨᱮᱱᱟᱜ ᱥᱚᱢᱵᱚᱱᱫᱷᱮ ᱯᱟᱱᱤᱭᱚ ᱡᱚᱞ ᱨᱮᱱᱟᱜ ᱥᱮ ᱡᱟᱦᱟᱱᱟᱜ ᱚᱫᱷᱤᱠᱟᱨ ᱟᱵᱚ ᱡᱚᱛᱚ ᱠᱚᱣᱟᱜ ᱦᱚᱠ ᱦᱮᱱᱟᱜᱼᱟ᱾ ᱠᱤᱪᱷᱩ ᱠᱤᱪᱷᱩ ᱦᱚᱲ ᱠᱚ ᱟᱵᱚ ᱫᱚ ᱵᱤᱵᱷᱤᱱᱱᱚ ᱠᱟᱨᱚᱱ ᱛᱮ ᱟᱵᱚ ᱧᱩ ᱫᱟᱜ ᱵᱟᱵᱚ ᱮᱢᱟ ᱠᱚᱣᱟ, ᱵᱟᱸᱫᱷ ᱜᱷᱟᱴ ᱨᱮᱭᱟᱲᱚᱜ ᱵᱟᱝ, ᱰᱟᱦᱟᱨ ᱛᱟᱲᱟᱢ ᱵᱟᱵᱚ ᱛᱟᱲᱟᱢ ᱦᱚᱪᱚ ᱠᱚᱣᱟ᱾ ᱚᱱᱠᱟᱱᱟᱜ ᱢᱳᱣᱞᱤᱠ ᱚᱫᱷᱤᱠᱟᱨ ᱞᱟᱹᱭᱛᱮ ᱟᱹᱞᱤᱧ ᱛᱮᱦᱮᱧ ᱡᱮᱦᱮᱛᱩ ᱱᱤᱡᱮ ᱜᱮ ᱟᱹᱞᱤᱧ 19 ᱛᱟᱹᱨᱤᱠᱷ ᱨᱮ ᱟᱹᱞᱤᱧ ᱵᱟᱨ ᱢᱮᱱᱟᱜ ᱞᱤᱧ ᱛᱮ ᱟᱹᱞᱤᱧ ᱱᱚᱣᱟ ᱦᱚᱸᱞᱮ ᱥᱟᱢᱟᱝ ᱟᱫᱮᱭᱟ᱾ ᱛᱮᱦᱮᱧ ᱱᱚᱣᱟ ᱟᱞᱮ ᱳᱥᱤ ᱴᱷᱮᱱ ᱱᱚᱣᱟ ᱠᱚᱯᱤ ᱞᱮ ᱮᱢᱟ, ᱱᱚᱣᱟ ᱠᱚᱦᱚᱸ ᱟᱞᱮ ᱮᱡᱮᱱᱰᱟ ᱢᱮᱱᱟᱜᱼᱟ᱾ ᱛᱚ ᱱᱚᱣᱟ ᱟᱞᱮ ᱫᱤᱥᱚᱢ ᱨᱮᱱ ᱟᱞᱮ ᱥᱟᱱᱟᱢ ᱦᱚᱲᱞᱮ ᱵᱟᱲᱟᱭ ᱦᱚᱪᱚᱭᱮᱫ ᱠᱚᱣᱟ ᱡᱮ ᱥᱚᱝᱵᱤᱫᱷᱟᱱ ᱠᱟᱹᱱᱩᱱ ᱛᱟᱦᱮᱱ ᱛᱩᱞᱩᱡ ᱛᱮᱦᱮᱧ ᱟᱵᱚ ᱥᱟᱱᱛᱟᱲ ᱠᱚᱫᱚ ᱱᱚᱝᱠᱟᱱᱟᱜ ᱟᱵᱚᱣᱟᱜ ᱪᱮᱫᱟᱜ ᱪᱟᱞᱟᱜ ᱠᱟᱱᱟ? ᱟᱨ ᱱᱚᱣᱟ ᱫᱚ ᱠᱤ ᱫᱤᱠᱩ ᱠᱚᱣᱟᱜ ᱥᱚᱢᱟᱡᱽ ᱨᱮᱜᱮ ᱞᱟᱹᱜᱩᱜᱼᱟ? ᱟᱵᱚ ᱥᱟᱱᱛᱟᱲ ᱪᱮᱛᱟᱱ ᱫᱚ ᱢᱳᱣᱞᱤᱠ ᱚᱫᱷᱤᱠᱟᱨ ᱫᱚ ᱵᱟᱭ ᱞᱟᱹᱜᱩᱜᱼᱟ? ᱱᱚᱣᱟ ᱠᱚ ᱢᱟ ᱡᱚᱛᱚ ᱠᱚᱵᱚᱱ ᱵᱤᱪᱟᱹᱨ ᱢᱟ᱾ ᱱᱚᱣᱟ ᱟᱹᱞᱤᱧᱟᱜ ᱱᱚᱣᱟ ᱥᱟᱱᱟᱢ ᱫᱤᱥᱚᱢ ᱦᱚᱲᱞᱤᱧ ᱵᱟᱲᱟᱭ ᱦᱚᱪᱚᱭᱮᱫ ᱯᱮᱭᱟ᱾ ᱱᱚᱣᱟ ᱠᱚ ᱢᱮᱱ ᱠᱟᱛᱮ ᱞᱤᱧ ᱢᱩᱪᱟᱹᱫ ᱠᱮᱫᱟ᱾ ᱦᱳᱭ, ᱢᱟ ᱜᱚᱢᱠᱮ ᱟᱭᱟᱜ ᱫᱩᱠᱮ ᱞᱟᱹᱭ ᱠᱮᱫ ᱛᱟᱵᱚᱱᱟ, ᱟᱨ ᱡᱟᱦᱟᱸ ᱠᱚ ᱱᱩᱠᱩ ᱜᱚᱢᱠᱮ ᱠᱚ ᱚᱣᱟᱨ ᱠᱚ ᱞᱟᱹᱜᱤᱫ ᱜᱮ ᱛᱮᱦᱮᱧ ᱱᱚᱝᱠᱟ ᱢᱟᱨᱟᱝ ᱢᱟᱨᱟᱝ ᱜᱚᱢᱠᱮ ᱠᱚᱵᱚᱱ ᱧᱮᱞ ᱧᱟᱢᱮᱫ ᱠᱚᱣᱟ, ᱡᱟᱦᱟᱸᱭ ᱫᱚ ᱥᱤᱥᱴᱮᱢ ᱟᱨ ᱥᱚᱝᱵᱤᱫᱷᱟᱱ ᱟᱫᱷᱟᱨ ᱛᱮ ᱞᱤᱜᱮᱞ ᱛᱮ ᱱᱩᱠᱩ ᱚᱣᱟᱨ ᱠᱚᱨᱮᱱᱟᱜ ᱵᱟᱧᱪᱟᱣ ᱠᱚᱨᱮᱱᱟᱜ ᱠᱚ ᱠᱳᱥᱤᱥᱮᱜᱼᱟ᱾ ᱱᱚᱜᱼᱚᱭ ᱡᱮᱢᱚᱱ ᱛᱮᱦᱮᱧ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱᱟᱜ ᱞᱳᱠᱟᱞ ᱤᱥᱩ ᱞᱮᱠᱟᱛᱮ ᱛᱮᱦᱮᱧ ᱱᱚᱜᱼᱚᱭ ᱛᱤᱞᱤᱭᱟᱵᱷᱟᱥᱟ ᱟᱨ ᱟᱡᱳᱫᱤᱭᱟ ᱡᱟᱦᱟᱸ ᱥᱟᱥᱛᱷᱚ ᱠᱮᱱᱫᱨᱚ ᱢᱮᱱᱟᱜᱼᱟ, ᱱᱤᱛ ᱫᱷᱟᱹᱵᱤᱡ ᱛᱮ ᱛᱤᱞᱤᱭᱟᱵᱷᱟᱥᱟ ᱨᱮ ᱡᱟᱦᱟᱸ ᱪᱮᱫ ᱢᱮᱱᱟᱜᱼᱟ, 24 ᱜᱷᱚᱱᱴᱟ ᱡᱟᱦᱟᱸ ᱰᱟᱠᱛᱟᱨ ᱫᱩᱲᱩᱵ ᱨᱮᱱᱟᱜ ᱠᱟᱛᱷᱟ ᱠᱟᱱᱟ, ᱠᱤᱱᱛᱩ 24 ᱜᱷᱚᱱᱴᱟ ᱰᱟᱠᱛᱟᱨ ᱵᱟᱠᱚ ᱫᱩᱲᱩᱵᱼᱟ᱾ ᱚᱱᱟ ᱦᱚᱸ ᱛᱮᱦᱮᱧ ᱪᱮᱫ ᱢᱮᱱᱟᱜᱼᱟ, ᱟᱞᱮ ᱵᱤᱰᱤᱳ ᱥᱟᱦᱮᱵᱽ ᱴᱷᱮᱱ ᱱᱚᱣᱟ ᱦᱚᱸᱞᱮ ᱟᱞᱳᱪᱚᱱᱟ ᱠᱮᱫᱟ᱾ ᱚᱱᱟ ᱥᱟᱶᱛᱮ ᱟᱡᱳᱫᱤᱭᱟ ᱡᱟᱦᱟᱸ ᱪᱮᱫ ᱢᱮᱱᱟᱜᱼᱟ, ᱚᱸᱰᱮ ᱦᱚᱸ ᱥᱟᱥᱛᱷᱚ ᱠᱮᱱᱫᱨᱚ ᱢᱮᱱᱟᱜᱼᱟ᱾ ᱛᱤᱦᱤᱧ ᱚᱱᱟ ᱥᱟᱥᱛᱷᱚ ᱠᱮᱱᱫᱨᱚ ᱨᱮ ᱛᱤᱦᱤᱧ 24 ᱜᱷᱚᱱᱴᱟ ᱰᱟᱠᱛᱟᱨ ᱵᱟᱠᱚ ᱫᱩᱲᱩᱵ ᱠᱟᱱᱟ᱾ ᱟᱨ ᱚᱱᱟ ᱥᱟᱶᱛᱮ ᱚᱸᱰᱮ ᱡᱟᱦᱟᱸ ᱢᱤᱫᱴᱟᱝ ᱫᱟᱠᱟ ᱧᱟᱢᱚᱜᱼᱟ, ᱡᱟᱦᱟᱸ ᱛᱤᱦᱤᱧ ᱨᱳᱜᱤ ᱢᱮᱱᱟᱜ ᱠᱚᱣᱟ, ᱨᱳᱜᱤ ᱦᱚᱸ ᱛᱤᱦᱤᱧ ᱪᱮᱫ ᱢᱮᱱᱟᱜᱼᱟ, ᱡᱟᱦᱟᱸ ᱡᱚᱢ ᱧᱩ ᱨᱮᱱᱟᱜ ᱡᱟᱦᱟᱸ ᱵᱮᱵᱚᱥᱛᱷᱟ ᱛᱟᱦᱮᱱᱚᱜᱼᱟ, ᱚᱱᱟ ᱦᱚᱸ ᱟᱨ ᱵᱟᱹᱱᱩᱜ ᱟᱠᱟᱫᱟ᱾ ᱟᱨ ᱱᱚᱜᱼᱚᱭ ᱡᱮᱢᱚᱱ ᱛᱤᱦᱤᱧ ᱟᱵᱚ ᱟᱹᱫᱤᱵᱟᱹᱥᱤ ᱥᱟᱱᱛᱟᱲ ᱠᱚ ᱛᱤᱦᱤᱧ ᱱᱚᱜᱼᱚᱭ ᱡᱮᱢᱚᱱ ᱛᱤᱦᱤᱧ ᱟᱵᱚ 2003 ᱥᱟᱞ ᱨᱮ ᱟᱵᱚᱱᱟᱜ ᱵᱷᱟᱥᱟ ᱥᱟᱞᱠᱷᱟᱱ ᱢᱩᱨᱢᱩᱣᱟᱜ ᱟᱹᱭᱩᱨ ᱛᱮ, ᱥᱟᱞᱠᱷᱟᱱ ᱢᱩᱨᱢᱩᱣᱟᱜ ᱱᱮᱛᱨᱤᱛᱛᱚ ᱛᱤᱦᱤᱧᱮ ᱥᱮᱞᱮᱫ ᱮᱱ ᱛᱟᱵᱚᱱᱟ ᱟᱵᱚᱱᱟᱜ ᱵᱷᱟᱨᱚᱛ ᱨᱮᱱᱟᱜ ᱥᱚᱝᱵᱤᱫᱷᱟᱱ ᱨᱮ᱾ ᱱᱤᱛ ᱫᱷᱟᱹᱵᱤᱡ ᱛᱮ ᱛᱤᱦᱤᱧ ᱥᱟᱱᱛᱷᱟᱞᱤ ᱛᱮ ᱚᱠᱟ ᱡᱟᱭᱜᱟ ᱨᱮᱦᱚᱸ ᱛᱤᱦᱤᱧ ᱟᱵᱚᱱᱟᱜ ᱢᱮᱱᱮᱢ ᱵᱤᱰᱤᱳ ᱚᱯᱷᱤᱥ ᱨᱮ, ᱢᱮᱱᱮᱢ ᱯᱚᱧᱪᱟᱭᱮᱛ ᱚᱯᱷᱤᱥ ᱨᱮ, ᱢᱮᱱᱮᱢ ᱨᱮᱞ ᱥᱴᱮᱥᱚᱱ ᱨᱮ, ᱚᱠᱟ ᱡᱟᱭᱜᱟ ᱨᱮᱦᱚᱸ ᱚᱞ ᱛᱤᱦᱤᱧ ᱥᱟᱱᱛᱟᱞᱤ ᱛᱮ ᱵᱟᱹᱱᱩᱜ ᱟᱠᱟᱫᱟ᱾ ᱚᱱᱟ ᱞᱮᱠᱟᱛᱮ ᱛᱟᱨ ᱠᱟᱨᱚᱱ ᱦᱩᱭᱩᱜ ᱠᱟᱱᱟ ᱛᱤᱦᱤᱧ ᱟᱞᱮ ᱟᱹᱫᱤᱵᱟᱹᱥᱤ ᱦᱚᱲ, ᱛᱤᱦᱤᱧ ᱟᱹᱫᱤᱵᱟᱹᱥᱤ ᱫᱩᱱᱤᱭᱟᱹ ᱨᱮᱱ ᱦᱚᱲ ᱠᱚ ᱚᱥᱩᱵᱤᱫᱷᱟᱜ ᱠᱟᱱᱟ᱾ ᱪᱮᱫᱟᱜ ᱥᱮ ᱠᱚᱭᱮᱠ ᱫᱤᱱ ᱢᱟᱲᱟᱝ ᱜᱮ ᱧᱮᱞ ᱦᱩᱭᱱᱟ, ᱛᱤᱦᱤᱧ ᱱᱚᱣᱟ ᱨᱟᱡᱽᱡᱚ ᱥᱚᱨᱠᱟᱨ ᱦᱚᱸ ᱛᱤᱦᱤᱧ ᱚᱞᱪᱤᱠᱤ ᱛᱮ ᱯᱟᱲᱦᱟᱣ ᱟᱠᱟᱱ ᱠᱚ ᱜᱤᱫᱽᱨᱟᱹ ᱛᱤᱦᱤᱧ ᱵᱟᱝᱞᱟ ᱛᱮ ᱠᱚᱥᱪᱮᱱ ᱦᱮᱡ ᱟᱠᱟᱫ ᱠᱚᱣᱟ᱾ ᱛᱚ ᱵᱟᱝᱞᱟ ᱛᱮ ᱠᱚᱥᱪᱮᱱ ᱦᱮᱡ ᱟᱠᱟᱫ ᱠᱚᱣᱟ, ᱩᱱᱠᱩ ᱪᱮᱫ ᱤᱧ ᱢᱮᱱᱟ, ᱛᱤᱦᱤᱧ ᱥᱟᱫᱟ ᱠᱷᱟᱛᱟ ᱠᱚ ᱡᱚᱢᱟ ᱠᱟᱫᱟ᱾ ᱛᱟᱦᱚᱞᱮ ᱠᱷᱟᱱ ᱛᱤᱦᱤᱧ ᱡᱟᱦᱟᱸᱭ ᱥᱟᱱᱛᱟᱞᱤ ᱛᱮ ᱚᱞᱚᱜ ᱯᱟᱲᱦᱟᱣᱟᱱ ᱜᱤᱫᱽᱨᱟᱹ ᱛᱤᱦᱤᱧ ᱡᱩᱫᱤ ᱵᱤᱰᱤᱳ ᱚᱯᱷᱤᱥ ᱵᱟᱭ ᱩᱨᱩᱢ ᱫᱟᱲᱮᱭᱟᱜᱼᱟ, ᱱᱚᱣᱟ ᱠᱤᱱᱛᱩ ᱢᱟᱨᱟᱝ ᱫᱩᱠ ᱟᱱᱟᱜ ᱠᱟᱛᱷᱟ ᱠᱟᱱᱟ᱾ ᱟᱫᱚ ᱚᱱᱟ ᱞᱮᱠᱟᱛᱮ ᱛᱤᱦᱤᱧ ᱪᱮᱫ ᱤᱧ ᱢᱮᱱᱟ, ᱨᱟᱡᱽᱡᱚ ᱥᱚᱨᱠᱟᱨ ᱦᱚᱸ, ᱚᱱᱟ ᱥᱟᱶᱛᱮ ᱠᱮᱱᱫᱨᱚ ᱥᱚᱨᱠᱟᱨ, ᱛᱤᱦᱤᱧ ᱩᱱᱠᱤᱱ ᱴᱷᱮᱱ ᱫᱟᱹᱵᱤ ᱦᱚᱸᱞᱮ ᱪᱟᱞ ᱠᱮᱫᱟ ᱟᱹᱫᱤᱵᱟᱹᱥᱤ ᱥᱮᱸᱜᱮᱞ ᱚᱵᱷᱤᱡᱟᱱ ᱠᱷᱚᱱᱟᱜ, ᱱᱚᱜᱼᱚᱭ ᱡᱮᱢᱚᱱ ᱛᱤᱦᱤᱧ ᱥᱟᱱᱛᱟᱞᱤ 2003 ᱥᱟᱞ ᱨᱮ ᱥᱮᱞᱮᱫ ᱟᱠᱟᱱᱟ, ᱚᱱᱟ ᱥᱟᱶᱛᱮ ᱛᱤᱦᱤᱧ ᱥᱮᱞᱮᱫ ᱠᱟᱛᱮ ᱨᱮᱦᱚᱸ ᱚᱠᱟ ᱡᱟᱭᱜᱟ ᱨᱮ ᱛᱤᱦᱤᱧ ᱚᱯᱷᱤᱥ ᱟᱫᱟᱞᱚᱛ ᱨᱮ ᱚᱞ ᱵᱮᱞ ᱥᱟᱱᱛᱟᱞᱤ ᱛᱮ ᱵᱟᱹᱱᱩᱜᱼᱟ, ᱡᱟᱛᱮ ᱚᱞ ᱦᱩᱭᱩᱜ ᱢᱟ, ᱱᱚᱣᱟ ᱦᱚᱸ ᱛᱤᱦᱤᱧ ᱟᱞᱮ ᱵᱤᱰᱤᱳ ᱥᱟᱦᱮᱵᱽ ᱛᱟᱞᱟᱛᱮ ᱨᱟᱥᱴᱨᱚᱯᱚᱛᱤ ᱟᱞᱮ ᱵᱟᱨᱛᱟ ᱞᱮ ᱠᱩᱞ ᱟᱫᱮᱭᱟ᱾ ᱡᱚᱦᱟᱨ ᱜᱮ᱾ ᱯᱨᱚᱛᱮᱠᱴᱟ ᱥᱠᱩᱞ ᱨᱮ, ᱯᱨᱚᱛᱮᱠᱴᱟ ᱦᱟᱭ ᱥᱠᱩᱞ, ᱡᱩᱱᱤᱭᱟᱨ ᱥᱠᱩᱞ ᱨᱮ ᱥᱟᱱᱛᱟᱲᱤ ᱛᱮ ᱯᱚᱴᱷᱚᱱ ᱯᱟᱴᱷᱚᱱ ᱪᱟᱞᱟᱜ ᱢᱟ, ᱚᱱᱟ ᱦᱚᱸ ᱫᱟᱹᱵᱤ ᱞᱮ ᱫᱚᱦᱚ ᱠᱮᱫᱟ᱾ ᱥᱟᱶᱛᱮ ᱠᱮᱡᱤ ᱠᱷᱚᱱ ᱯᱤᱡᱤ ᱦᱟᱹᱨᱤᱡ ᱡᱟᱛᱮ ᱥᱚᱨᱠᱟᱨ ᱱᱚᱣᱟ ᱯᱚᱫᱚᱠᱷᱮᱯ ᱮ ᱦᱟᱛᱟᱣ ᱢᱟ ᱮᱵᱚᱝ ᱥᱚᱛᱚᱱᱛᱨᱚ ᱥᱟᱱᱛᱟᱲᱤ ᱥᱤᱠᱠᱷᱟ ᱵᱳᱨᱰ ᱮ ᱵᱮᱱᱟᱣ ᱢᱟ, ᱱᱚᱣᱟ ᱟᱨᱡᱤ ᱞᱮ ᱫᱚᱦᱚ ᱠᱮᱫᱟ᱾ ᱴᱷᱤᱠ᱾ ᱛᱚ ᱥᱟᱱᱟᱢ ᱫᱤᱥᱚᱢ ᱦᱚᱲ ᱟᱸᱡᱚᱢ ᱠᱮᱜᱼᱟ ᱵᱚᱱ ᱡᱟᱦᱟᱸ ᱫᱚ ᱟᱹᱫᱤᱵᱟᱹᱥᱤ ᱠᱚᱣᱟᱜ ᱢᱩᱞ ᱢᱩᱫᱽᱫᱟ ᱠᱟᱱᱟ᱾ ᱛᱮᱦᱮᱧᱟᱜ ᱡᱟᱦᱟᱸ ᱰᱮᱯᱩᱴᱮᱥᱚᱱ ᱥᱮ ᱥᱢᱟᱨᱚᱠᱞᱤᱯᱤ ᱯᱨᱚᱫᱟᱱ ᱵᱤᱰᱤᱳ ᱠᱮ ᱛᱷᱨᱩ, ᱡᱟᱦᱟᱸᱭ ᱫᱚ ᱨᱟᱥᱴᱨᱚᱯᱚᱛᱤ, ᱡᱟᱦᱟᱸᱭ ᱫᱚ ᱦᱩᱭᱩᱜ ᱠᱟᱱᱟ ᱱᱟᱢᱵᱟᱨ 1 ᱥᱤᱴᱤᱡᱮᱱ ᱚᱯᱷ ᱤᱱᱰᱤᱭᱟ, ᱡᱟᱦᱟᱸᱭ ᱟᱵᱚᱨᱮᱱ ᱢᱮᱰᱟᱢ ᱢᱮᱱᱟᱭᱟ, ᱛᱮᱦᱮᱧ ᱟᱠᱚᱣᱟᱜ ᱡᱟᱦᱟᱸ ᱞᱳᱠᱟᱞ ᱤᱥᱩ ᱠᱟᱱᱟ, ᱢᱮᱱᱫᱚ ᱦᱮᱞᱛᱷ ᱤᱫᱤ ᱠᱟᱛᱮᱫ, ᱮᱰᱩᱠᱮᱥᱚᱱ ᱤᱫᱤ ᱠᱟᱛᱮᱫ, ᱥᱟᱱᱟᱢ ᱞᱮᱠᱟᱱᱟᱜ ᱞᱳᱠᱟᱞ ᱤᱥᱩ ᱦᱚᱸ ᱟᱠᱚ ᱛᱮᱦᱮᱧ ᱠᱚ ᱥᱟᱢᱟᱝ ᱟᱫᱮᱭᱟ᱾ ᱟᱵᱚᱣᱟᱜ ᱥᱟᱢᱟᱡᱤᱠ ᱤᱥᱩ ᱦᱚᱸ ᱟᱨ ᱟᱵᱚᱣᱟᱜ ᱡᱟᱦᱟᱸ ᱴᱳᱴᱟᱞ ᱥᱚᱝᱵᱤᱫᱷᱟᱱᱤᱠ ᱤᱥᱩ ᱦᱚᱸ ᱟᱠᱚ ᱠᱚ ᱥᱟᱢᱟᱝ ᱠᱮᱜᱼᱟ᱾ ᱛᱚ ᱱᱚᱣᱟ ᱞᱟᱹᱜᱤᱫ ᱥᱟᱶᱛᱟ ᱮᱵᱷᱮᱱ ᱛᱮᱦᱮᱧ ᱜᱨᱟᱣᱩᱱᱰ ᱡᱤᱨᱳ ᱨᱤᱯᱳᱨᱴ ᱮ ᱠᱟᱵᱷᱟᱨ ᱟᱵᱚᱱ ᱠᱟᱱᱟ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ, ᱱᱚᱣᱟ ᱵᱟᱜᱽᱢᱩᱱᱰᱤ ᱵᱞᱚᱠ ᱚᱯᱷᱤᱥ ᱥᱟᱢᱟᱝ ᱨᱮ ᱛᱮᱦᱮᱧ ᱥᱟᱶᱛᱟ ᱮᱵᱷᱮᱱ ᱢᱮᱱᱟᱭᱟ, ᱡᱟᱦᱟᱸ ᱫᱚ ᱟᱡ ᱠᱚ ᱵᱚᱭᱠᱚᱴ ᱞᱮᱫᱮᱭᱟ ᱥᱮ ᱵᱚᱭᱠᱚᱴ ᱮ ᱠᱟᱱᱟ ᱠᱚ ᱢᱚᱪᱟ ᱠᱟᱛᱷᱟ ᱛᱮ, ᱢᱮᱱᱠᱷᱟᱱ ᱱᱚᱰᱮ ᱜᱨᱟᱣᱩᱱᱰ ᱡᱤᱨᱳ ᱨᱤᱯᱳᱨᱴ ᱮ ᱠᱟᱵᱷᱟᱨ ᱟᱵᱚᱱ ᱠᱟᱱᱟ᱾ ᱱᱚᱣᱟ ᱫᱚ ᱫᱤᱥᱚᱢ ᱦᱚᱲᱟᱜ ᱫᱟᱭᱟ ᱫᱩᱞᱟᱹᱲ ᱛᱮ, ᱟᱨ ᱠᱚ ᱟᱥᱚᱜ ᱠᱟᱱᱟ, ᱯᱟᱹᱛᱭᱟᱹᱜ ᱠᱟᱹᱱᱟᱹᱧ ᱤᱧ ᱦᱚᱸ ᱡᱮ ᱵᱟᱝᱢᱟ ᱤᱧ ᱠᱚ ᱦᱚᱦᱚᱣᱟᱹᱧᱟᱹ᱾ ᱟᱨ ᱥᱟᱱᱟᱢ ᱫᱤᱥᱚᱢ ᱦᱚᱲ ᱠᱚ ᱢᱟ ᱵᱤᱪᱟᱹᱨ ᱛᱟᱵᱚᱱ ᱯᱮ᱾ ᱱᱚᱣᱟ ᱠᱚ ᱤᱫᱤ ᱠᱟᱛᱮᱫ ᱜᱮ ᱱᱩᱠᱩ ᱜᱚᱢᱠᱮ ᱠᱚ ᱟᱭᱢᱟ ᱥᱟᱨᱦᱟᱣ ᱟᱨ ᱡᱚᱦᱟᱨ ᱵᱟᱲᱟᱭ ᱦᱚᱪᱚ ᱠᱟᱛᱮᱫ ᱛᱮᱦᱮᱧᱟᱜ ᱱᱚᱣᱟ ᱥᱴᱮᱴᱢᱮᱱᱴ ᱱᱚᱰᱮ ᱜᱮᱧ ᱢᱩᱪᱟᱹᱫ ᱠᱮᱜᱼᱟ᱾ ᱦᱳᱭ ᱢᱟ ᱥᱟᱱᱟᱢ ᱠᱚ ᱡᱚᱦᱟᱨ᱾ ᱡᱟᱭᱦᱳᱠ, ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱵᱟᱜᱽᱢᱩᱱᱰᱤ ᱵᱞᱚᱠ ᱠᱚᱢᱤᱴᱤ ᱥᱮᱫ ᱠᱷᱚᱱ ᱟᱵᱚᱨᱮᱱ ᱥᱟᱶᱛᱟ ᱮᱵᱷᱮᱱ, ᱟᱵᱚᱨᱮᱱ ᱨᱤᱯᱳᱨᱴᱟᱨ ᱱᱩᱭ ᱫᱤᱥᱚᱢ ᱫᱩᱱᱤᱭᱟᱹ ᱫᱟᱬᱟ ᱫᱟᱬᱟ ᱛᱮ ᱟᱵᱚ ᱟᱹᱛᱩ ᱫᱤᱥᱚᱢ ᱨᱮᱱᱟᱜ ᱡᱟᱦᱟᱸ ᱞᱮᱠᱟᱱ ᱵᱮᱥ ᱠᱟᱱ ᱵᱟᱹᱲᱤᱡ ᱠᱟᱱ ᱠᱷᱚᱵᱚᱨ ᱠᱚ ᱫᱤᱥᱚᱢ ᱫᱩᱱᱤᱭᱟᱹ ᱨᱮ ᱫᱤᱥᱚᱢ ᱦᱚᱲ ᱴᱷᱮᱱᱮ ᱵᱤᱪᱟᱹᱨᱮ ᱥᱟᱢᱟᱝ ᱮᱫᱟ, ᱯᱟᱥᱱᱟᱣ ᱮᱫᱟᱭ᱾ ᱱᱚᱣᱟ ᱵᱟᱠᱷᱨᱟ ᱛᱮ ᱵᱟᱜᱽᱢᱩᱱᱰᱤ ᱵᱞᱚᱠ ᱠᱚᱢᱤᱴᱤ ᱥᱮᱫ ᱠᱷᱚᱱ ᱟᱭᱢᱟ ᱥᱟᱭ ᱥᱟᱭ ᱥᱟᱨᱦᱟᱣ ᱞᱤᱧ ᱪᱟᱞᱟᱭ ᱠᱟᱱᱟ᱾ ᱟᱨ ᱱᱚᱝᱠᱟ ᱜᱮ ᱡᱟᱦᱟᱸ ᱛᱤᱱ ᱨᱮᱜᱮ ᱞᱮ ᱦᱚᱦᱚ ᱟᱵᱮᱱᱟ, ᱫᱩᱠ ᱵᱮᱲᱟ ᱨᱮ, ᱥᱩᱠ ᱵᱮᱲᱟ ᱨᱮ ᱟᱵᱮᱱ ᱵᱮᱱ ᱥᱚᱦᱚᱨ ᱥᱮᱴᱮᱨᱚᱜᱼᱟ, ᱱᱚᱣᱟ ᱟᱥ ᱵᱷᱚᱨᱥᱟ ᱞᱮ ᱫᱚᱦᱚᱭᱮᱫᱟ᱾ ᱟᱨ ᱚᱱᱮᱠ ᱢᱤᱰᱤᱭᱟ ᱠᱚᱨᱮ ᱟᱹᱞᱤᱧ ᱦᱚᱸᱞᱤᱧ ᱧᱮᱞᱮᱫ ᱜᱮᱭᱟ, ᱟᱵᱮᱱ ᱱᱟᱱᱟ ᱨᱚᱠᱚᱢ ᱠᱚ ᱰᱟᱰᱚᱢ ᱵᱟᱨᱚᱱᱚᱜ ᱵᱮᱱᱟ᱾ ᱟᱫᱚ ᱱᱚᱣᱟ ᱵᱟᱠᱷᱨᱟ ᱛᱮᱫᱚ ᱦᱟᱸᱜ ᱱᱚᱜᱼᱚᱭ ᱚᱯᱷᱤᱥᱤᱭᱟᱞ ᱥᱤᱥᱴᱮᱢ ᱞᱮ ᱟᱹᱜᱩᱭᱮᱫᱟ᱾ ᱡᱟᱦᱟᱸᱭ ᱜᱮ ᱱᱚᱝᱠᱟᱱᱟᱜ ᱰᱟᱸᱰᱚᱢ ᱵᱟᱨᱚᱱ ᱡᱤᱱᱤᱥᱮ ᱟᱹᱜᱩᱭᱟ, ᱩᱱᱤ ᱫᱚ ᱟᱭᱤᱱᱤ ᱯᱚᱫᱚᱠᱷᱮᱯ ᱡᱟᱭᱜᱟ ᱨᱮ ᱟᱞᱮ ᱟᱵᱮᱱ ᱥᱟᱢᱟᱝ ᱨᱮ ᱥᱩᱨ ᱨᱮ ᱢᱮᱱᱟᱜ ᱞᱮᱭᱟ, ᱱᱚᱣᱟ ᱦᱚᱸ ᱟᱹᱞᱤᱧ ᱟᱥ ᱵᱷᱚᱨᱥᱟ ᱞᱤᱧ ᱮᱢᱟᱵᱮᱱ ᱠᱟᱱᱟ᱾ ᱟᱭᱢᱟ ᱥᱟᱨᱦᱟᱣ᱾ ᱥᱟᱶᱛᱟ ᱮᱵᱷᱮᱱᱟᱜ ᱠᱚᱲᱟᱢ ᱫᱟᱹᱨᱭᱟᱹ ᱜᱮᱭ ᱵᱩᱡᱷᱟᱹᱣ ᱠᱮᱜᱼᱟ, ᱠᱟᱹᱢᱤ ᱠᱟᱱᱟᱭ ᱥᱟᱶᱛᱟ ᱞᱟᱹᱜᱤᱫ᱾ ᱢᱮᱱᱠᱷᱟᱱ ᱥᱟᱹᱨᱤᱜᱮ ᱡᱩᱫᱤ ᱱᱩᱭ ᱜᱤᱫᱽᱨᱟᱹᱭ ᱵᱷᱩᱞ ᱟᱠᱟᱫ ᱜᱮᱭᱟ, ᱢᱮᱱᱠᱷᱟᱱ ᱚᱱᱟ ᱨᱮᱱᱟᱜ ᱥᱩᱫᱷᱟᱹᱨ ᱰᱟᱦᱟᱨ ᱢᱮᱱᱟᱜᱼᱟ᱾ ᱢᱮᱱᱠᱷᱟᱱ ᱵᱤᱱᱟᱹ ᱵᱷᱩᱞ ᱛᱮ ᱡᱩᱫᱤ ᱤᱧ ᱠᱚ ᱨᱟᱵᱩᱲ ᱵᱟᱲᱟᱧᱟ, ᱤᱧ ᱠᱚ ᱛᱷᱟᱹᱭᱟᱹ ᱵᱟᱲᱟᱧᱟ, ᱚᱱᱟ ᱞᱟᱹᱜᱤᱫ ᱫᱚ ᱵᱟᱵᱟ ᱛᱟᱠᱚ ᱢᱮᱱᱟᱜ ᱠᱚᱣᱟ, ᱜᱚᱢᱠᱮ ᱠᱚ ᱢᱮᱱᱟᱜ ᱠᱚᱣᱟ, ᱟᱥ ᱵᱷᱚᱨᱥᱟ ᱠᱚ ᱮᱢᱟᱫᱤᱧᱟ, ᱱᱚᱣᱟ ᱞᱟᱹᱜᱤᱫ ᱟᱭᱢᱟ ᱥᱟᱨᱦᱟᱣ ᱟᱨ ᱡᱚᱦᱟᱨᱤᱧ ᱮᱢᱟ ᱠᱚᱣᱟ, ᱡᱟᱦᱟᱸ ᱫᱚ ᱞᱤᱜᱮᱞᱤ ᱯᱨᱚᱥᱮᱥ ᱛᱮ ᱱᱚᱝᱠᱟᱱᱟᱜ ᱫᱩᱠ ᱵᱮᱲᱟ ᱨᱮ ᱚᱣᱟᱨ ᱞᱟᱹᱜᱤᱫ ᱠᱚ ᱥᱟᱢᱟᱝᱚᱜ ᱠᱟᱱᱟ᱾ ᱱᱚᱣᱟ ᱠᱷᱚᱱᱟᱜ ᱟᱨ ᱪᱮᱫ ᱥᱟᱨᱦᱟᱣ ᱦᱩᱭ ᱫᱟᱲᱮᱭᱟᱜᱼᱟ? ᱛᱚ ᱜᱚᱢᱠᱮ, ᱢᱟ ᱥᱟᱨᱦᱟᱣ ᱱᱚᱣᱟ ᱵᱟᱠᱷᱨᱟ ᱫᱚᱦᱚ ᱞᱟᱹᱜᱤᱫ᱾ ᱟᱹᱫᱤᱵᱟᱹᱥᱤ ᱥᱮᱸᱜᱮᱞ ᱚᱵᱷᱤᱭᱟᱱ ᱡᱤᱱᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱭᱟᱱ ᱡᱤᱱᱫᱟᱵᱟᱫ᱾ ᱯᱟᱹᱨᱥᱤ ᱡᱤᱛᱠᱟᱹᱨ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱣᱮᱫ ᱵᱚᱸᱜᱟ ᱥᱟᱞᱠᱷᱟᱱ ᱢᱩᱨᱢᱩ ᱡᱤᱱᱫᱟᱵᱟᱫ᱾ জনগণনা আগে আদিবাসীদের সারনা ধরম কোড লাগু করতে হবে। আদিবাসীদের সারনা ধরম কোড লাগু করতে হবে। আদিবাসীদের প্রতীক সারনা ধরম কোড লাগু করতে হবে। অবিলম্বে সারনা ধরম কোড লাগু করতে হবে। কেন্দ্র সরকার, আজ পর্যন্ত সারনা ধরম কোড লাগু করা হলো না কেন? কেন্দ্র সরকার জবাব দাও। ইনকিলাব জিন্দাবাদ। ᱢᱟᱨᱟᱝ ᱵᱩᱨᱩ ᱡᱤᱛᱠᱟᱹᱨ᱾ ᱡᱟᱦᱮᱨ ᱟᱭᱳ ᱡᱤᱛᱠᱟᱹᱨ᱾ দুনিয়ার আদিবাসী এক হও। দুনিয়ার আদিবাসী এক হও। ᱛᱚ ᱟᱸᱡᱚᱢ ᱠᱮᱜᱼᱟ ᱵᱚᱱ ᱥᱟᱱᱟᱢ ᱫᱤᱥᱚᱢ ᱡᱟᱠᱟᱛ ᱨᱮᱱ ᱠᱷᱮᱨᱣᱟᱞ ᱵᱚᱭᱦᱟ ᱢᱤᱥᱤ ᱠᱚ, ᱛᱮᱦᱮᱧ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱵᱟᱜᱽᱢᱩᱱᱰᱤ ᱮᱞᱟᱠᱟ ᱨᱮ ᱟᱹᱫᱤᱵᱟᱹᱥᱤ ᱠᱚᱣᱟᱜ ᱢᱮᱱᱫᱚ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱨᱟᱦᱞᱟ ᱨᱤᱢᱤᱞ ᱨᱮ ᱛᱟᱠᱮᱨ ᱠᱮᱜᱼᱟ ᱠᱚ ᱢᱤᱫ ᱡᱤᱛᱠᱟᱹᱨ ᱟᱲᱟᱝ, ᱢᱤᱫ ᱟᱠᱚᱣᱟᱜ ᱠᱷᱟᱸᱜᱚᱴ ᱟᱨ ᱛᱮᱛᱟᱝ᱾ ᱟᱵᱚᱣᱟᱜ ᱥᱚᱢᱟᱡᱽ ᱨᱮ ᱪᱮᱫ ᱫᱩᱠ ᱟᱠᱟᱱᱟ ᱵᱚᱱ ᱟᱨ ᱪᱮᱫ ᱞᱮᱠᱟ ᱵᱷᱟᱵᱮ ᱢᱮᱱᱟᱜ ᱵᱚᱱᱟ, ᱡᱟᱦᱟᱸ ᱵᱟᱜᱽᱢᱩᱱᱰᱤ ᱮᱞᱟᱠᱟ ᱨᱮᱱᱟᱜ ᱨᱟᱦᱞᱟ ᱨᱤᱢᱤᱞ ᱨᱮ ᱜᱩᱨᱞᱟᱹᱣ ᱨᱟᱠᱟᱵ ᱮᱱᱟ᱾ ᱫᱤᱥᱚᱢ ᱦᱚᱲ ᱠᱚ ᱞᱩᱛᱩᱨ ᱰᱷᱟᱝ ᱠᱟᱛᱮ ᱵᱚᱱ ᱟᱸᱡᱚᱢ ᱢᱟ ᱟᱨ ᱱᱚᱣᱟ ᱠᱚᱨᱮ ᱵᱚᱱ ᱧᱤᱨ ᱥᱩᱨᱩᱜ ᱢᱟ᱾ ᱥᱟᱹᱨᱤᱜᱮ ᱟᱵᱚᱣᱟᱜ ᱦᱚᱠ ᱟᱹᱭᱫᱟᱹᱨ ᱛᱤᱱᱟᱹᱜ ᱜᱟᱱ ᱜᱮ ᱞᱟᱹᱠᱛᱤ ᱠᱟᱱᱟ᱾ ᱛᱚ ᱴᱷᱤᱠ ᱜᱮᱭᱟ, ᱢᱟ ᱥᱟᱶᱛᱟ ᱮᱵᱷᱮᱱ ᱱᱚᱣᱟ ᱜᱨᱟᱣᱩᱱᱰ ᱡᱤᱨᱳ ᱨᱤᱯᱳᱨᱴ ᱱᱚᱰᱮ ᱜᱮ ᱠᱮᱪᱮᱫᱮᱜᱼᱟ᱾ ᱦᱳᱭ ᱢᱟ ᱥᱟᱱᱟᱢ ᱠᱚ ᱡᱚᱦᱟᱨ᱾ ᱡᱚᱦᱟᱨ᱾ ᱴᱷᱤᱠ ᱜᱮᱭᱟ ᱢᱟ᱾